ᱥᱟᱶᱛᱮ ᱤᱨᱟᱹᱞ ᱫᱷᱟᱯ ᱨᱮ ᱟᱵᱚ ᱪᱮᱫ ᱠᱚ ᱵᱮᱵᱚᱥᱛᱷᱟ ᱢᱮᱱᱟᱜᱼᱟ, ᱞᱮᱠᱷᱟ ᱥᱤᱫ ᱯᱟᱹᱨᱥᱤ ᱟᱨ ᱫᱚᱥᱟᱨ ᱥᱚᱨᱠᱟᱨᱤ ᱯᱟᱹᱨᱥᱤ, ᱚᱱᱟ ᱵᱷᱤᱛᱨᱤ ᱨᱮ ᱵᱷᱮᱜᱮᱫ ᱪᱮᱫ ᱢᱮᱱᱟᱜᱼᱟ, ᱚᱱᱟ ᱥᱟᱶᱛᱮ ᱱᱮᱥᱱᱟᱞ ᱮᱰᱩᱠᱮᱥᱚᱱ ᱯᱚᱞᱤᱥᱤ 2020, ᱚᱱᱟ ᱨᱮ ᱪᱮᱫ ᱠᱚ ᱚᱱᱟ ᱨᱮᱱᱟᱜ ᱵᱮᱵᱚᱥᱛᱷᱟ ᱢᱮᱱᱟᱜᱼᱟ, ᱚᱱᱟ ᱠᱚ ᱟᱹᱰᱤ ᱜᱟᱱ ᱥᱟᱛᱟᱢ ᱢᱮᱱᱟᱜᱼᱟ᱾ ᱚᱱᱟ ᱡᱚᱛᱚ ᱥᱟᱛᱟᱢ ᱤᱫᱤ ᱠᱟᱛᱮ ᱠᱷᱟᱴᱚ ᱢᱚᱪᱟᱛᱮ ᱡᱚᱛᱚ ᱱᱟᱥᱮ ᱱᱟᱥᱮ ᱠᱤᱱ ᱞᱟᱹᱭ ᱥᱚᱫᱚᱨ ᱟᱵᱚᱱᱟ᱾ ᱟᱥᱤᱠᱟ ᱠᱚᱞᱤᱝᱜᱚᱱᱚᱜᱚᱨ ᱵᱤᱳ, ᱡᱟᱡᱽᱯᱩᱨ᱾ ᱥᱟᱱᱟᱢ ᱠᱚᱜᱮ ᱡᱚᱦᱟᱨ᱾ ᱟᱹᱰᱤ ᱨᱟᱹᱥᱠᱟᱹ ᱵᱩᱡᱷᱟᱹᱣ ᱮᱱᱟ, ᱛᱮᱦᱮᱧ ᱱᱩᱱᱟᱹᱜ ᱰᱷᱮᱨ ᱜᱟᱶᱛᱟ ᱢᱤᱫ ᱴᱷᱮᱱ ᱵᱚ ᱫᱩᱲᱩᱵ ᱧᱟᱯᱟᱢ ᱟᱠᱟᱱᱟ᱾ ᱟᱵᱚ ᱦᱚᱸ ᱩᱱᱟᱹᱜ ᱥᱟᱺᱜᱤᱧ ᱠᱷᱚᱱ ᱵᱚ ᱦᱮᱡ ᱟᱠᱟᱱᱟ, ᱠᱚᱞᱤᱝᱜᱚᱱᱚᱜᱚᱨ ᱠᱷᱚᱱ᱾ ᱟᱫᱚ ᱩᱭᱦᱟᱹᱨ ᱱᱚᱝᱠᱟ ᱦᱚᱸ ᱦᱤᱡᱩᱜ ᱠᱟᱱᱟ, ᱱᱩᱱᱟᱹᱝ ᱰᱷᱮᱨ ᱜᱟᱶᱛᱟ ᱟᱵᱚ ᱳᱰᱤᱥᱟ ᱯᱚᱱᱚᱛ ᱨᱮ ᱢᱮᱱᱟᱜ ᱟᱠᱟᱫ ᱵᱚᱱᱟ, ᱮᱱᱛᱮ ᱨᱮᱦᱚᱸ ᱛᱮᱦᱮᱧ ᱟᱵᱚ ᱜᱟᱞᱚᱪ ᱨᱮᱜᱮ ᱢᱮᱱᱟᱜ ᱟᱠᱟᱫ ᱵᱚᱱᱟ ᱡᱮ ᱛᱮᱦᱮᱧ ᱪᱮᱫ ᱞᱮᱠᱟ ᱨᱮᱵᱚ ᱰᱮᱵᱷᱞᱚᱯ ᱦᱚᱪᱚᱭᱟ ᱟᱵᱚᱣᱟᱜ᱾ ᱢᱮᱱᱫᱚ ᱢᱮᱱ ᱢᱟ ᱟᱹᱰᱤ ᱜᱟᱱ ᱜᱮ ᱛᱟᱦᱮᱸ ᱠᱟᱱᱟ, ᱤᱠᱷᱟᱹᱱ ᱛᱮᱦᱮᱧ ᱩᱭᱦᱟᱹᱨ ᱨᱮᱱᱟᱜ ᱢᱤᱫᱴᱟᱝ ᱵᱮᱲᱟ ᱥᱮᱴᱮᱨ ᱟᱠᱟᱱᱟ ᱡᱮ ᱟᱵᱚ ᱡᱟᱦᱟᱸ ᱛᱮᱦᱮᱧ ᱠᱚᱞᱮᱡᱽ ᱞᱮᱵᱮᱞ ᱠᱚᱨᱮ, +3 ᱠᱚᱨᱮ, ᱯᱤᱡᱤ ᱠᱚᱨᱮ ᱢᱤᱫᱴᱟᱝ ᱚᱯᱥᱚᱱ ᱛᱟᱵᱚ ᱢᱮᱱᱟᱜᱼᱟ ᱢᱤᱫᱴᱟᱝ ᱯᱟᱲᱦᱟᱣ ᱞᱟᱹᱜᱤᱫ ᱛᱮ, ᱤᱠᱷᱟᱹᱱ ᱟᱹᱰᱤ ᱫᱩᱠ ᱨᱮᱱᱟᱜ ᱠᱟᱛᱷᱟ ᱱᱚᱣᱟ ᱡᱮ ᱱᱚᱱ ᱯᱷᱚᱨᱢᱟᱞ ᱡᱟᱦᱟᱸ ᱟᱵᱚ ᱠᱚ ᱯᱟᱲᱦᱟᱣ ᱦᱚᱪᱚᱭᱮᱫ ᱠᱚᱣᱟ ᱱᱟᱦᱟᱜ, ᱟᱵᱚ ᱯᱩᱭᱞᱩ ᱠᱷᱚᱱ ᱱᱟᱦᱟᱜ ᱡᱟᱦᱟᱸ ᱪᱮᱫ ᱠᱚ ᱢᱮᱱᱟ ᱚᱱᱟ ᱫᱚ, ᱯᱨᱚᱛᱷᱚᱢ ᱠᱞᱟᱥ ᱱᱟᱦᱟᱜ ᱡᱟᱦᱟᱸ ᱵᱚ ᱢᱮᱱᱮᱜᱼᱟ, ᱦᱮᱸ ᱪᱮ? ᱛᱚ ᱚᱸᱰᱮ ᱠᱷᱚᱱ ᱡᱟᱦᱟᱸ ᱜᱮ +3 ᱞᱮᱵᱮᱞ ᱵᱷᱳᱨ ᱯᱟᱲᱦᱟᱣ ᱦᱚᱪᱚᱭᱮᱫ ᱠᱚᱣᱟ ᱵᱚ, ᱛᱚ ᱚᱱᱟ ᱥᱟᱨᱴᱤᱯᱷᱤᱠᱮᱴ ᱛᱟᱵᱚ ᱟᱵᱚ ᱡᱚᱵ ᱠᱷᱮᱛᱨᱚ ᱠᱚᱨᱮ ᱪᱮᱫ ᱞᱮᱠᱟᱨᱮ ᱡᱩᱫᱤ ᱵᱟᱵᱚ ᱜᱨᱚᱦᱚᱱ ᱦᱚᱪᱚᱭᱮᱭᱟ ᱳᱰᱤᱥᱟ ᱜᱚᱵᱷᱢᱮᱱᱴ, ᱮᱱᱠᱷᱟᱱ ᱫᱚ ᱢᱮ ᱵᱤ ᱟᱵᱚ ᱡᱮ ᱱᱩᱱᱟᱹᱝ ᱰᱷᱮᱨ ᱵᱚ ᱠᱚᱥᱴᱚᱭᱮᱫᱼᱟ ᱵᱚ, ᱚᱱᱟ ᱦᱚᱸ ᱡᱚᱛᱚ ᱫᱟᱜ ᱨᱮᱜᱮ ᱟᱹᱛᱩ ᱵᱚᱦᱮᱞ ᱞᱮᱠᱟ ᱦᱚᱸ ᱵᱩᱡᱷᱟᱹᱜ ᱠᱟᱱᱟ᱾ ᱟᱨ ᱱᱚᱝᱠᱟ ᱦᱚᱸ ᱢᱤᱫᱴᱟᱝ ᱱᱤᱭᱚᱢ ᱚᱰᱚᱠᱚᱜ ᱠᱟᱱ ᱞᱮᱠᱟ ᱵᱚ ᱵᱩᱡᱷᱟᱹᱣᱮᱫᱼᱟ, ᱟᱸᱡᱚᱢᱮᱫᱼᱟ ᱵᱚ, ᱡᱟᱦᱟᱸᱭ ᱠᱚ ᱯᱤᱡᱤ ᱥᱟᱱᱟᱭᱮᱫ ᱵᱚᱱᱟ, ᱟᱵᱚ ᱡᱩᱫᱤ +3 ᱨᱮ ᱡᱟᱦᱟᱸᱭ ᱠᱚ ᱥᱟᱱᱛᱟᱲ ᱚᱞ ᱪᱤᱠᱤ ᱞᱮᱝᱜᱩᱭᱮᱡᱽ ᱛᱮ ᱵᱟᱠᱚ ᱯᱟᱲᱦᱟᱣ ᱠᱚᱜᱼᱟ, ᱮᱱᱠᱷᱟᱱ ᱫᱚ ᱵᱟᱠᱚ ᱯᱤᱡᱤ ᱫᱟᱲᱮᱭᱟᱜᱼᱟ᱾ ᱮᱱᱠᱷᱟᱱ ᱟᱵᱚ ᱩᱭᱦᱟᱹᱨ ᱢᱟ, ᱡᱟᱦᱟᱸ ᱟᱵᱚ ᱞᱳᱭᱟᱨ ᱥᱴᱮᱱᱰᱟᱨᱰ ᱠᱷᱚᱱ ᱵᱚ ᱯᱟᱲᱦᱟᱣᱮᱫ ᱠᱚᱣᱟ ᱯᱤᱡᱤ ᱵᱷᱳᱨ ᱟᱵᱚᱣᱟᱜ ᱱᱚᱱ ᱯᱷᱚᱨᱢᱟᱞ ᱮᱰᱩᱠᱮᱥᱚᱱ ᱥᱤᱥᱴᱮᱢ ᱛᱮ, ᱡᱟᱦᱟᱸ ᱟᱵᱚ ᱟᱥᱮᱠᱟ ᱦᱳ ᱭᱟ ᱟᱭᱥᱮᱠ ᱦᱳ ᱭᱟ ᱟᱵᱚ ᱥᱟᱱᱛᱟᱲᱤ ᱮᱠᱟᱰᱮᱢᱤ ᱦᱳ, ᱩᱱᱠᱩ ᱠᱚ ᱡᱟᱦᱟᱸ ᱠᱚ ᱯᱟᱲᱦᱟᱣᱮᱫ ᱠᱚᱣᱟ ᱟᱵᱚ, ᱚᱱᱟ ᱡᱚ ᱥᱟᱨᱴᱤᱯᱷᱤᱠᱮᱴ ᱠᱚ ᱟᱵᱚ ᱵᱚ ᱮᱢᱟ ᱠᱚ ᱠᱟᱱᱟ, ᱟᱵᱚᱨᱮᱱ ᱜᱤᱫᱽᱨᱟᱹ ᱠᱚ ᱡᱟᱦᱟᱸ ᱠᱚ ᱯᱟᱲᱦᱟᱜ ᱠᱟᱱᱟ ᱠᱚ, ᱚᱱᱟ ᱠᱚᱫᱚ ᱡᱚᱛᱚ ᱢᱤᱱᱤᱝᱞᱮᱥᱚᱜᱼᱟ᱾ ᱛᱮᱬᱩ ᱡᱚᱛᱚ ᱡᱟᱦᱟᱸ ᱜᱟᱶᱛᱟ ᱱᱚᱰᱮ ᱵᱚ ᱫᱩᱲᱩᱵ ᱟᱠᱟᱱᱟ, ᱢᱤᱫᱴᱟᱝ, ᱚᱱᱟ ᱦᱚᱸ ᱢᱤᱫᱴᱟᱝ ᱟᱹᱰᱤ ᱢᱟᱨᱟᱝ ᱫᱟᱹᱵᱤ ᱨᱮᱱᱟᱜ ᱠᱟᱛᱷᱟ ᱠᱟᱱ ᱜᱮᱭᱟ ᱡᱮ ᱡᱚᱛᱚ ᱦᱚᱲ ᱵᱚ ᱩᱭᱦᱟᱹᱨ ᱢᱟ ᱡᱮ ᱟᱵᱚ ᱛᱮᱦᱮᱧ ᱱᱩᱱᱟᱹᱝ ᱠᱚᱥᱴᱚ ᱠᱟᱛᱮ ᱡᱟᱦᱟᱸ ᱵᱚ ᱯᱟᱲᱦᱟᱣ ᱦᱚᱪᱚᱭᱮᱫ ᱠᱚᱣᱟ, ᱡᱟᱦᱟᱸ ᱵᱚ ᱥᱮᱪᱮᱫᱮᱫ ᱠᱚᱣᱟ, ᱚᱱᱟ ᱡᱮᱢᱚᱱ ᱢᱤᱫᱴᱟᱝ ᱠᱟᱹᱢᱤ ᱨᱮ ᱞᱟᱜᱟᱣ ᱢᱟ᱾ ᱟᱨ ᱱᱚᱰᱮ ᱟᱵᱚ ᱵᱚ ᱯᱟᱲᱦᱟᱣ ᱠᱚᱣᱟ ᱫᱤᱱᱚ ᱟᱵᱚ ᱵᱤᱱᱟᱹ ᱴᱟᱠᱟ ᱛᱮ, ᱵᱤᱱᱟᱹ ᱫᱚᱨᱢᱟ ᱛᱮ ᱛᱮᱦᱮᱧ ᱟᱵᱚᱨᱮᱱ ᱠᱚᱲᱟ ᱠᱚ ᱪᱷᱩᱴᱟᱹᱣ ᱠᱟᱱᱟ ᱟᱵᱚᱨᱮᱱ ᱱᱚᱣᱟ ᱚᱞ ᱪᱤᱠᱤ ᱢᱟᱲᱟᱝ ᱥᱮᱫ ᱪᱮᱫ ᱞᱮᱠᱟ ᱛᱮᱵᱚ ᱤᱫᱤᱭᱟ᱾ ᱤᱠᱷᱟᱹᱱ ᱥᱮᱥᱚ ᱢᱩᱦᱩᱨᱛᱚ ᱨᱮ ᱡᱩᱫᱤ ᱱᱚᱣᱟ ᱠᱟᱛᱷᱟ ᱵᱚ ᱟᱸᱡᱚᱢᱟ ᱡᱮ ᱟᱢ ᱱᱚᱱ ᱯᱷᱚᱨᱢᱟᱞ ᱡᱟᱭᱜᱟ ᱨᱮ ᱯᱟᱲᱦᱟᱣ ᱠᱟᱛᱮᱢ ᱦᱮᱡ ᱟᱠᱟᱱᱟ, ᱱᱚᱣᱟ ᱥᱟᱨᱴᱤᱯᱷᱤᱠᱮᱴ ᱫᱚ ᱟᱢᱟᱜ ᱫᱚ ᱠᱟᱹᱢᱤ ᱨᱮᱫᱚ ᱵᱟᱭ ᱞᱟᱜᱟᱣᱼᱟ, ᱮᱱᱠᱷᱟᱱ ᱩᱱᱤ ᱡᱚ 3 ᱵᱚᱨᱥᱚ, 4 ᱵᱚᱨᱥᱚ, 5 ᱵᱚᱨᱥᱚ ᱡᱚ ᱠᱷᱟᱴᱟᱣ ᱞᱮᱱᱟ, ᱚᱱᱟ ᱨᱮᱱᱟᱜ ᱠᱩᱲᱟᱹᱭ ᱫᱚ ᱪᱮᱫ? ᱜᱟᱯᱟ ᱚᱱᱟ ᱡᱮᱛᱮ ᱵᱮᱲᱮ ᱪᱟᱹᱠᱨᱤ ᱠᱷᱮᱛᱨᱚ ᱨᱮ ᱚᱱᱟ ᱥᱟᱨᱴᱤᱯᱷᱤᱠᱮᱴ ᱮ ᱫᱮᱠᱷᱟᱣᱟᱭ ᱡᱮ ᱤᱧ ᱫᱚ ᱟᱥᱮᱠᱟ ᱠᱷᱚᱱ ᱜᱨᱮᱡᱩᱭᱮᱥᱚᱱ ᱟᱠᱟᱫᱟᱹᱧ, ᱤᱧ ᱫᱚ ᱟᱥᱮᱠᱟ ᱠᱷᱚᱱ ᱤᱧ ᱱᱷᱟᱝᱠᱟ ᱟᱠᱟᱫᱟᱹᱧ, ᱦᱟᱱᱠᱟ ᱟᱠᱟᱫᱟᱹᱧ, ᱯᱷᱟᱞᱱᱟ ᱟᱠᱟᱫᱟᱹᱧ, ᱡᱮ ᱵᱟᱝᱜᱮ ᱱᱚᱣᱟ ᱫᱚ ᱜᱚᱵᱷᱢᱮᱱᱴ ᱨᱮᱱᱟᱜ ᱠᱳᱱᱳᱥᱤ ᱨᱮᱠᱚᱜᱱᱟᱭᱡᱮᱥᱚᱱ ᱵᱟᱹᱱᱩᱜᱼᱟ, ᱛᱮᱱᱩ ᱱᱚᱣᱟ ᱫᱚ ᱵᱟᱞᱮ ᱮᱞᱟᱣᱟ᱾ ᱮᱱᱠᱷᱟᱱ ᱩᱱ ᱡᱚᱦᱚᱜ ᱠᱮᱵᱚᱞ ᱟᱵᱚ ᱫᱚ ᱵᱚᱦᱚᱜ ᱨᱮ ᱛᱤ ᱪᱟᱯᱩ ᱠᱟᱛᱮ ᱪᱷᱟᱲᱟ ᱫᱚ ᱟᱨ ᱪᱮᱫ ᱦᱚᱸ ᱵᱟᱝ ᱦᱩᱭᱩᱜᱼᱟ᱾ ᱛᱮᱱᱩ ᱩᱭᱦᱟᱹᱨ ᱨᱮᱱᱟᱜ ᱠᱟᱛᱷᱟ, ᱡᱩᱫᱤ ᱱᱚᱣᱟ ᱠᱚ ᱢᱟᱲᱟᱝ ᱥᱮᱫ ᱟᱵᱚ ᱥᱟᱹᱨᱤᱜᱮ ᱱᱩᱱᱟᱹᱝ ᱰᱷᱮᱨ ᱦᱚᱲ ᱵᱚ ᱡᱩᱢᱤᱫ ᱟᱠᱟᱱᱟ, ᱱᱚᱣᱟ ᱠᱚ ᱪᱮᱫ ᱞᱮᱠᱟᱨᱮ ᱢᱤᱫᱴᱟᱝ ᱥᱚᱨᱠᱟᱨᱤ ᱥᱛᱚᱨ ᱛᱮᱵᱚ ᱤᱫᱤ ᱫᱟᱲᱮᱭᱟᱜᱼᱟ, ᱡᱟ ᱟᱹᱠᱷᱤ ᱥᱟᱢᱱᱟ ᱛᱮᱵᱚ ᱤᱫᱤ ᱫᱟᱲᱮᱭᱟᱜᱼᱟ, ᱚᱱᱟ ᱦᱚᱸ ᱢᱤᱫᱴᱟᱝ ᱯᱨᱚᱪᱮᱥᱴᱟ ᱦᱩᱭᱩᱜ ᱢᱟ᱾ ᱟᱨ ᱫᱤᱛᱤᱭᱚ ᱠᱟᱛᱷᱟ ᱞᱤᱧ ᱢᱮᱱᱟ ᱡᱮ ᱛᱮᱦᱮᱧ ᱱᱩᱱᱟᱹᱝ ᱰᱷᱮᱨ ᱜᱟᱶᱛᱟ ᱡᱚ ᱵᱚ ᱫᱩᱲᱩᱵ ᱟᱠᱟᱱᱟ, ᱛᱮᱦᱮᱧ ᱦᱚᱸ ᱟᱸᱡᱚᱢᱚᱜ ᱠᱟᱱᱟ ᱥᱳᱥᱟᱞ ᱢᱤᱰᱤᱭᱟ ᱨᱮ ᱟᱵᱚ ᱫᱚ ᱠᱷᱟᱹᱞᱤ ᱱᱮᱭᱟᱣ ᱨᱚᱯᱚᱲ ᱛᱮᱜᱮ ᱫᱤᱱ ᱛᱟᱵᱚ ᱪᱟᱞᱟᱜ ᱠᱟᱱᱟ᱾ ᱚᱱᱠᱟ ᱦᱚᱸ ᱢᱤᱢᱤᱫᱴᱟᱝ ᱜᱟᱶᱛᱟ ᱢᱮᱱᱟᱜ ᱵᱚᱱᱟ, ᱡᱮᱴᱟ ᱠᱤ ᱱᱤᱡᱚᱨᱟᱜ ᱤᱪᱪᱷᱟ ᱛᱮ ᱥᱟᱱᱛᱟᱲᱟᱜ ᱯᱚᱨᱚᱢᱯᱚᱨᱟ ᱫᱚᱲᱤ ᱢᱚᱠᱪᱤ ᱠᱟᱛᱮ ᱦᱚᱸ ᱢᱟᱲᱟᱝ ᱥᱮᱫ ᱪᱟᱞᱟᱜ ᱞᱟᱹᱜᱤᱫ ᱵᱚ ᱪᱮᱥᱴᱟᱭᱮᱫᱼᱟ᱾ ᱤᱧ ᱡᱮᱦᱮᱛᱩ ᱢᱤᱫᱴᱟᱝ ᱟᱥᱮᱠᱟ ᱨᱤᱱᱤᱡ ᱯᱨᱮᱥᱤᱰᱮᱱᱴ ᱠᱟᱹᱱᱟᱹᱧ, ᱤᱧ ᱢᱚᱱᱮ ᱛᱤᱧ ᱪᱤᱱᱛᱟᱹᱭᱮᱫᱼᱟ ᱤᱧ ᱫᱚ ᱥᱟᱱᱛᱟᱲ ᱥᱳᱥᱟᱭᱴᱤ ᱟᱹᱰᱤ ᱢᱟᱨᱟᱝ ᱱᱮᱛᱟ ᱠᱟᱹᱱᱟᱹᱧ, ᱟᱹᱰᱤ ᱢᱟᱨᱟᱝ ᱥᱳᱥᱟᱞᱤᱥᱴ ᱠᱟᱹᱱᱟᱹᱧ, ᱡᱮᱴᱟ ᱠᱤ ᱤᱧᱟᱹᱜ ᱤᱪᱪᱷᱟ ᱦᱩᱭ ᱞᱮᱱᱠᱷᱟᱱ ᱫᱚ ᱤᱧ ᱪᱮᱫ ᱞᱮᱠᱟᱛᱮ ᱪᱚᱲᱟᱣ ᱥᱟᱱᱟᱧᱟ ᱚᱱᱠᱟᱧ ᱪᱚᱲᱟᱣᱟ᱾ ᱚᱱᱠᱟ ᱦᱚᱸ ᱛᱟᱵᱚ ᱢᱤᱢᱤᱫᱴᱟᱝ ᱜᱟᱶᱛᱟ ᱢᱮᱱᱟᱜᱼᱟ᱾ ᱛᱮᱱᱩ ᱥᱟᱹᱨᱤᱜᱮ ᱡᱩᱫᱤ ᱟᱵᱚ ᱥᱟᱱᱛᱟᱲ ᱠᱩᱲᱟᱹ ᱨᱮᱵᱚ ᱡᱟᱱᱢᱚ ᱟᱠᱟᱱᱟ, ᱮᱱᱠᱷᱟᱱ ᱥᱟᱱᱛᱟᱲᱟᱜ ᱟᱹᱨᱤᱪᱟᱹᱞᱤ ᱞᱮᱠᱟᱛᱮ ᱢᱟᱲᱟᱝ ᱥᱮᱫ ᱵᱚ ᱪᱟᱞᱟᱜ ᱢᱟ᱾ ᱟᱨ ᱢᱤᱫᱴᱟᱝ ᱠᱟᱛᱷᱟ ᱜᱮ ᱡᱚᱛᱚ ᱡᱩᱫᱤ ᱟᱵᱚ ᱜᱟᱶᱛᱟ ᱵᱚ ᱢᱮᱱᱟ, ᱮᱱᱠᱷᱟᱱ ᱥᱚᱨᱠᱟᱨ ᱦᱚᱸ ᱟᱸᱡᱚᱢ ᱛᱮ ᱵᱟᱫᱷᱚᱜᱼᱟᱭ᱾ ᱟᱨ ᱟᱵᱚᱨᱮᱱ ᱯᱚᱨᱚ ᱯᱤᱲᱦᱤ ᱱᱤᱥᱪᱤᱛ ᱦᱚᱨᱮ ᱢᱟᱲᱟᱝ ᱥᱮᱫ ᱛᱮ ᱚᱞᱪᱤᱠᱤ ᱪᱮᱫᱚᱜ ᱞᱟᱹᱜᱤᱫ ᱦᱚᱸᱠᱚ ᱠᱩᱥᱤᱜ ᱟᱠᱚ ᱟᱨ ᱱᱚᱣᱟ ᱢᱟᱲᱟᱝ ᱥᱮᱫ ᱦᱚᱸ ᱵᱚ ᱞᱟᱦᱟ ᱫᱟᱲᱮᱭᱟᱜᱼᱟ᱾ ᱟᱨ ᱡᱚ ᱡᱚᱥ ᱚᱞᱪᱤᱠᱤ ᱠᱟᱛᱷᱟ ᱵᱚ ᱢᱮᱱᱮᱜᱼᱟ ᱛᱮᱦᱮᱧ, ᱟᱹᱞᱤᱧ ᱫᱚ ᱱᱚᱝᱠᱟ ᱞᱤᱧ ᱢᱮᱱᱟ, ᱛᱮᱦᱮᱧ ᱡᱚ 41 ᱜᱚᱴᱟᱝ ᱜᱟᱶᱛᱟ ᱵᱚ ᱫᱩᱲᱩᱵ ᱟᱠᱟᱱᱟ, ᱡᱚᱛᱚ ᱦᱚᱲᱟᱜ ᱢᱚᱱᱮ ᱨᱮ ᱢᱤᱫᱴᱟᱝ ᱛᱮᱦᱮᱧ ᱢᱤᱫᱴᱟᱝ ᱤᱫᱤ ᱠᱟᱛᱮ ᱵᱚ ᱪᱟᱞᱟᱜ ᱢᱟ, ᱴᱟᱨᱜᱮᱴ ᱢᱤᱫᱴᱟᱝ ᱤᱫᱤ ᱠᱟᱛᱮ ᱵᱚ ᱪᱟᱞᱟᱜ ᱢᱟ᱾ ᱡᱩᱫᱤ ᱥᱟᱹᱨᱤᱜᱮ ᱤᱧ ᱜᱟᱶᱛᱟ ᱠᱟᱹᱱᱟᱹᱧ, ᱮᱱᱠᱷᱟᱱ ᱤᱧᱟᱹᱜ ᱮᱨᱤᱭᱟ ᱠᱷᱚᱱ ᱠᱚᱢ ᱥᱮ ᱠᱚᱢ 1000 ᱦᱚᱲ 2025 ᱨᱮ ᱤᱧ ᱢᱟᱱᱮ ᱵᱤᱱᱤᱰ ᱤᱧ ᱮᱢ ᱦᱚᱪᱚ ᱠᱚᱣᱟ ᱟᱨ ᱫᱤᱥᱚᱢ ᱛᱟᱞᱟᱨᱮ ᱤᱧᱟᱹᱜ ᱱᱤᱡᱮᱨᱟᱜ ᱯᱚᱨᱤᱪᱚᱭᱤᱧ ᱮᱢᱟ᱾ ᱮᱠᱡᱟᱢᱯᱚᱞ ᱛᱮᱧ ᱢᱮᱱᱟ, ᱡᱩᱫᱤ ᱤᱧ ᱛᱮᱦᱮᱧ ᱠᱚᱞᱤᱝᱜᱚᱱᱚᱜᱚᱨ ᱠᱷᱚᱱᱤᱧ ᱦᱮᱡ ᱟᱠᱟᱱᱟ, ᱮᱱᱠᱷᱟᱱ ᱤᱧᱟᱹᱜ ᱢᱤᱫᱴᱟᱝ ᱯᱨᱮᱥᱤᱰᱮᱱᱴ ᱦᱤᱥᱟᱹᱵ ᱛᱮ ᱤᱧᱟᱹᱜ ᱢᱤᱫᱴᱟᱝ ᱢᱚᱱᱮ ᱨᱮ ᱛᱟᱦᱮᱱ ᱢᱟ ᱡᱮ ᱠᱚᱞᱤᱝᱜᱚᱱᱚᱜᱚᱨ ᱮᱨᱤᱭᱟ ᱨᱮ ᱠᱚᱢ ᱥᱮ ᱠᱚᱢ ᱦᱟᱭᱟᱨ ᱞᱮᱵᱮᱞ ᱨᱮ ᱤᱧ 1000 ᱥᱴᱩᱰᱮᱱᱴ ᱜᱟᱯᱟ ᱵᱤᱱᱤᱰᱤᱧ ᱮᱢ ᱦᱚᱪᱚ ᱠᱚᱣᱟ᱾ ᱚᱱᱟ ᱡᱩᱫᱤ ᱢᱳᱴᱤᱵᱷ ᱛᱟᱵᱚ ᱛᱟᱦᱮᱱᱟ, ᱮᱱᱠᱷᱟᱱ ᱫᱚ ᱱᱚᱣᱟ ᱡᱚ ᱥᱟᱜᱟᱲ ᱛᱟᱵᱚᱭ ᱫᱟᱹᱲᱮᱜᱼᱟ ᱢᱟᱲᱟᱝ ᱥᱮᱫ, ᱚᱱᱟᱭ ᱫᱟᱹᱲᱟ᱾ ᱟᱨ ᱡᱩᱫᱤ ᱟᱵᱚ ᱥᱚᱵᱩ ᱵᱮᱲᱮ ᱵᱚ ᱢᱮᱱᱟ, ᱯᱷᱟᱞᱱᱟ ᱫᱚᱭ ᱦᱟᱱᱠᱟᱭᱮᱜᱼᱟ, ᱯᱷᱟᱞᱱᱟ ᱫᱚᱭ ᱦᱟᱱᱠᱟᱭᱮᱜᱼᱟ, ᱥᱟᱢᱟᱝ ᱨᱮ ᱫᱩᱲᱩᱵ ᱟᱠᱟᱱ ᱦᱚᱲᱤᱡᱟᱜ ᱫᱚᱥ ᱜᱮᱵᱚ ᱯᱟᱱᱛᱮ ᱵᱟᱲᱟᱭᱟ, ᱮᱱᱠᱷᱟᱱ ᱫᱚ ᱥᱟᱱᱛᱟᱲ ᱡᱟᱹᱛᱤ ᱯᱟᱞᱮ ᱯᱟᱹᱪᱷᱞᱟᱹ ᱥᱮᱫ ᱜᱮᱵᱚ ᱨᱩᱣᱟᱹᱲᱟ ᱢᱮᱱᱛᱮ ᱤᱧᱟᱹᱜ ᱫᱚ ᱟᱸᱥ ᱢᱮᱱᱟᱜᱼᱟ᱾ ᱛᱮᱬᱩ ᱚᱠᱚᱭ ᱪᱮᱫ ᱮ ᱪᱮᱠᱟᱭᱮᱫᱼᱟ, ᱵᱟᱭ ᱪᱮᱠᱟᱭᱮᱫᱼᱟ, ᱚᱱᱟ ᱵᱟᱝ ᱩᱭᱦᱟᱹᱨ ᱠᱟᱛᱮ ᱤᱧ ᱪᱮᱫ ᱤᱧ ᱪᱮᱠᱟᱭᱮᱫᱼᱟ, ᱚᱱᱟ ᱢᱟᱲᱟᱝ ᱵᱚ ᱩᱭᱦᱟᱹᱨ ᱢᱟ, ᱡᱮ ᱤᱧᱟᱹᱜ ᱥᱟᱱᱛᱟᱲ ᱡᱟᱹᱛᱤ ᱞᱟᱹᱜᱤᱫ ᱛᱮ ᱚᱱᱩᱫᱟᱱ ᱛᱤᱱᱟᱹᱜ ᱢᱮᱱᱟᱜᱼᱟ, ᱤᱧᱟᱹᱜ ᱛᱤᱱᱟᱹᱜ ᱛᱤᱧ ᱚᱵᱚᱫᱟᱱ ᱢᱮᱱᱟᱜᱼᱟ ᱚᱸᱰᱮ, ᱚᱱᱟ ᱡᱩᱫᱤ ᱵᱚ ᱩᱭᱦᱟᱹᱨᱟ, ᱮᱱᱠᱷᱟᱱ ᱢᱟᱲᱟᱝ ᱥᱮᱫ ᱵᱚ ᱪᱟᱞᱟᱜᱼᱟ᱾ ᱟᱵᱚ ᱱᱤᱛᱚᱜ ᱯᱚᱨᱡᱚᱱᱛᱚ ᱟᱹᱞᱤᱧ ᱡᱟᱦᱟᱸ ᱛᱤᱱᱟᱹᱜ ᱯᱨᱮᱠᱴᱤᱠᱟᱞ ᱞᱤᱧ ᱧᱮᱞᱟ, ᱠᱷᱟᱹᱞᱤ ᱟᱵᱚ ᱫᱚᱵᱚ ᱢᱮᱱᱮᱜᱼᱟ, ᱯᱷᱟᱞᱱᱟ ᱦᱚᱲ ᱵᱷᱳᱴ ᱞᱮ ᱮᱢᱟᱫ ᱫᱮᱭᱟ, ᱢᱚᱱᱛᱨᱤ ᱠᱮᱫᱮᱭᱟᱞᱮ, ᱪᱮᱫ ᱦᱚᱸ ᱵᱟᱭ ᱪᱮᱠᱟ ᱟᱠᱟᱜᱼᱟ᱾ ᱢᱮ ᱵᱤ ᱩᱱᱤ ᱦᱚᱸ ᱯᱟᱞᱮ ᱢᱤᱫᱴᱟᱝ ᱟᱭᱤᱱ ᱠᱟᱹᱱᱩᱱ ᱛᱮ ᱵᱚᱱᱫᱷᱟ ᱟᱠᱟᱱᱟ, ᱡᱟᱦᱟᱸ ᱯᱷᱚᱞᱚ ᱵᱟᱭ ᱪᱮᱠᱟ ᱫᱟᱲᱮᱭᱟᱜ ᱠᱟᱱᱟ᱾ ᱪᱮᱫᱟᱜ ᱟᱵᱚ ᱵᱟᱵᱚ ᱩᱭᱦᱟᱹᱨᱮᱜᱼᱟ ᱡᱮ ᱱᱩᱱᱟᱹᱝ ᱰᱷᱮᱨ ᱜᱟᱶᱛᱟ ᱢᱮᱱᱟᱜ ᱞᱮᱭᱟ, ᱡᱚᱛᱚ ᱦᱚᱲ ᱛᱮᱞᱮ ᱪᱮᱠᱟ ᱞᱮᱠᱷᱟᱱ ᱫᱚ ᱩᱱᱤ ᱦᱚᱸ ᱯᱟᱞᱮ ᱞᱮ ᱜᱚᱲᱚᱣᱟᱭ ᱠᱷᱟᱱ ᱫᱚ ᱟᱡᱤᱡ ᱥᱤᱱᱤᱭᱚᱨ ᱴᱷᱮᱱ ᱢᱮᱱ ᱠᱟᱛᱮ ᱚᱱᱟ ᱦᱚᱸᱭ ᱯᱟᱥ ᱦᱚᱪᱚ ᱫᱟᱲᱮᱭᱟᱜᱼᱟ᱾ ᱟᱵᱚ ᱫᱚ ᱥᱚᱵ ᱦᱚᱲ ᱢᱮᱱᱟ, ᱯᱷᱟᱞᱱᱟ ᱞᱮ ᱢᱚᱱᱛᱨᱤ ᱠᱮᱫᱮᱭᱟ, ᱵᱟᱭ ᱪᱮᱠᱟ ᱞᱮᱜᱼᱟ, ᱯᱷᱟᱞᱱᱟᱭ MLA ᱞᱮᱱᱟ, ᱵᱟᱭ ᱪᱮᱠᱟ ᱞᱮᱜᱼᱟ᱾ ᱵᱟᱹᱵᱩ, ᱟᱢ ᱫᱚ ᱴᱚᱞᱟ ᱨᱮ ᱛᱟᱦᱮᱸ ᱠᱟᱛᱮ ᱪᱮᱫ ᱮᱢ ᱪᱮᱠᱟᱭᱮᱜᱼᱟ? ᱟᱢᱟᱜ ᱡᱟᱹᱛᱤ ᱞᱟᱹᱜᱤᱫ ᱛᱮ ᱟᱢ ᱫᱚ ᱪᱮᱫ ᱮᱢ ᱩᱭᱦᱟᱹᱨ ᱟᱠᱟᱜᱼᱟ? ᱵᱟᱝᱟ, ᱤᱧ ᱫᱚ ᱵᱟᱹᱧ ᱩᱭᱦᱟᱹᱨ ᱟᱠᱟᱜᱼᱟ, ᱟᱢ ᱯᱟᱨᱟ ᱞᱮ ᱥᱮᱬᱟ ᱦᱚᱲ ᱟᱠᱟᱫ ᱢᱮᱭᱟ᱾ ᱭᱟ ᱵᱟᱹᱵᱩ, ᱟᱢ ᱡᱩᱫᱤ ᱵᱟᱢ ᱜᱚᱲᱚᱣᱟᱭᱟ, ᱩᱱᱤ ᱫᱚ ᱪᱮᱠᱟᱛᱮ ᱢᱟᱲᱟᱝ ᱥᱮᱫ ᱫᱚᱭ ᱪᱟᱞᱟᱜᱼᱟ? ᱛᱮᱬᱩ ᱤᱧᱟᱹᱜ ᱩᱭᱦᱟᱹᱨ ᱢᱮᱱᱮᱜᱼᱟ, ᱡᱩᱫᱤ ᱥᱟᱹᱨᱤᱜᱮ ᱱᱩᱱᱟᱹᱝ ᱰᱷᱮᱨ ᱜᱟᱶᱛᱟ ᱛᱟᱵᱚ ᱢᱮᱱᱟᱜᱼᱟ, ᱡᱚᱛᱚ ᱦᱚᱲ ᱡᱩᱫᱤ ᱥᱚᱵᱚᱫᱤᱱ ᱢᱤᱢᱤᱫ ᱜᱷᱚᱱᱴᱟ ᱦᱚᱸ ᱟᱵᱚ ᱥᱟᱶᱛᱟ ᱞᱟᱹᱜᱤᱫ ᱵᱚ ᱮᱢᱟ, ᱱᱚᱰᱮ ᱚᱱᱠᱟᱱ ᱢᱤᱫᱴᱟᱝ ᱥᱚᱠᱛᱤ ᱵᱟᱹᱱᱩᱜᱼᱟ ᱡᱟᱦᱟᱸᱭ ᱠᱤ ᱟᱵᱚᱭ ᱫᱟᱨᱟᱢ ᱫᱟᱲᱮᱭᱟᱵᱚᱱᱟ᱾ ᱱᱤᱱᱟᱹᱜ ᱢᱮᱱ ᱠᱟᱛᱮ ᱤᱧᱟᱹᱜ ᱠᱟᱛᱷᱟᱧ ᱢᱩᱪᱟᱹᱫᱮᱜᱼᱟ᱾ ᱡᱚᱦᱟᱨ᱾ ᱱᱟᱞᱠᱳ ᱱᱚᱜᱚᱨ ᱠᱷᱮᱨᱣᱟᱲ ᱜᱟᱶᱛᱟ ᱚᱱᱩᱜᱩᱲ᱾ ᱡᱚᱛᱚ ᱠᱚᱜᱮ ᱡᱚᱦᱟᱨ᱾ ᱟᱹᱞᱤᱧ ᱫᱚ ᱚᱵᱷᱤᱨᱟᱢ ᱦᱟᱸᱥᱫᱟ, ᱱᱟᱞᱠᱳ ᱱᱚᱜᱚᱨ ᱠᱷᱮᱨᱣᱟᱲ ᱜᱟᱶᱛᱟ ᱚᱱᱩᱜᱩᱲ ᱯᱟᱦᱴᱟ ᱠᱷᱚᱱ ᱞᱮ ᱦᱮᱡ ᱟᱠᱟᱱᱟ᱾ ᱡᱟᱦᱟᱸ ᱠᱚ ᱱᱚᱰᱮ ᱜᱟᱞᱚᱪ ᱫᱚᱦᱚ ᱟᱠᱟᱱᱟ, ᱵᱟᱨᱭᱟ ᱚᱱᱩᱥᱴᱷᱟᱱ ᱛᱟᱵᱚ ᱡᱟᱦᱟᱸ ᱠᱤᱱ ᱥᱟᱯᱲᱟᱣ ᱟᱠᱟᱫ, ᱟᱹᱰᱤ ᱟᱹᱰᱤ ᱥᱟᱨᱦᱟᱣ᱾ ᱟᱨ ᱱᱚᱣᱟ ᱠᱚ ᱡᱟᱦᱟᱸ ᱢᱟᱲᱟᱝ ᱛᱮ ᱠᱟᱹᱢᱤ ᱤᱫᱤ ᱞᱟᱹᱜᱤᱫ ᱡᱚᱛᱚ ᱠᱟᱛᱷᱟ ᱨᱮ ᱛᱟᱦᱮᱱ ᱠᱟᱱᱟ ᱯᱚᱞᱤᱴᱤᱠᱟᱞ ᱞᱤᱰᱟᱨᱥᱤᱯ᱾ ᱟᱨ ᱟᱵᱚ ᱡᱮᱦᱮᱛᱩ ᱨᱟᱡᱽᱟᱹᱨᱤ ᱦᱚᱲ ᱠᱚ ᱛᱟᱵᱚ ᱢᱮᱱᱟᱜ ᱠᱚᱣᱟ, ᱟᱠᱚ ᱜᱮᱵᱚ ᱢᱟᱲᱟᱝ ᱠᱚᱣᱟ᱾ ᱟᱨ ᱢᱤᱫᱴᱟᱝ ᱢᱟᱲᱟᱝ ᱛᱮ ᱠᱩᱢᱩᱴ ᱵᱮᱱᱟᱜ ᱢᱟ, ᱠᱩᱢᱩᱴ ᱵᱮᱱᱟᱣ ᱠᱟᱛᱮ ᱵᱷᱩᱵᱽᱱᱮᱥᱚᱨ ᱞᱮᱵᱮᱞ ᱨᱮ ᱚᱱᱟ ᱦᱩᱭᱩᱜ ᱫᱚᱨᱠᱟᱨ, ᱪᱮᱠᱟᱛᱮ ᱱᱚᱰᱮ ᱫᱚ ᱡᱚᱛᱚ ᱢᱤᱱᱤᱥᱴᱨᱤ ᱠᱚ ᱢᱮᱱᱟᱜ ᱠᱚᱣᱟ, ᱴᱟᱭᱤᱢ ᱴᱩ ᱴᱟᱭᱤᱢ ᱯᱷᱚᱞᱳ ᱟᱯ ᱦᱚᱸ ᱫᱚᱨᱠᱟᱨ᱾ ᱚᱱᱟ ᱜᱮᱞᱤᱧ ᱟᱥᱚᱜ ᱠᱟᱱᱟ᱾ ᱤᱱᱟᱹᱜ ᱨᱮᱜᱮ ᱟᱹᱞᱤᱧᱟᱜ ᱠᱟᱛᱷᱟ ᱫᱚᱞᱤᱧ ᱫᱚᱦᱚᱭᱮᱫᱟ᱾ ᱟᱭᱢᱟ ᱥᱟᱨᱦᱟᱣ ᱜᱚᱢᱠᱮ᱾ ᱟᱹᱫᱤᱵᱟᱹᱥᱤ ᱠᱟᱞᱪᱟᱨᱟᱞ ᱮᱥᱳᱥᱤᱭᱮᱥᱚᱱ ᱱᱟᱞᱠᱳ ᱠᱳᱨᱟᱯᱩᱴ᱾ ᱥᱟᱱᱛᱟᱲ ᱠᱟᱞᱪᱟᱨᱟᱞ ᱮᱥᱳᱥᱤᱭᱮᱥᱚᱱ ᱱᱟᱞᱠᱳ ᱫᱟᱢᱚᱱᱡᱩᱲᱤ ᱠᱳᱨᱟᱯᱩᱴ ᱯᱟᱦᱴᱟ ᱠᱷᱚᱱ ᱢᱟᱹᱱ ᱢᱟᱹᱪᱤ ᱨᱮ ᱫᱩᱲᱩᱵ ᱟᱠᱟᱱ ᱡᱚᱛᱚ ᱜᱮ ᱢᱟᱹᱱᱟᱱ ᱜᱚᱢᱠᱮ ᱠᱚ ᱡᱚᱛᱚ ᱜᱮ ᱥᱟᱱᱟᱢ ᱛᱮ ᱜᱚᱰ ᱡᱚᱦᱟᱨ᱾ ᱟᱨ ᱚᱱᱟ ᱥᱟᱶᱛᱮ ᱥᱮᱴᱮᱨ ᱟᱠᱟᱱ ᱳᱰᱤᱥᱟ ᱨᱮᱱ ᱮᱛᱚᱢ ᱠᱚᱧᱮ ᱠᱷᱚᱱ ᱡᱟᱦᱟᱸ ᱜᱟᱶᱛᱟ, ᱮᱛᱚᱢ ᱠᱚᱧᱮ ᱜᱟᱶᱛᱟ ᱠᱷᱚᱱ ᱵᱚ ᱥᱮᱴᱮᱨ ᱟᱠᱟᱱ ᱡᱚᱛᱚ ᱜᱮ ᱥᱟᱱᱛᱟᱲ ᱠᱟᱞᱪᱟᱨᱟᱞ ᱮᱥᱳᱥᱤᱭᱮᱥᱚᱱ ᱫᱟᱢᱚᱱᱡᱩᱲᱤ ᱯᱟᱦᱴᱟ ᱠᱷᱚᱱ ᱡᱚᱦᱟᱨ᱾ ᱟᱹᱞᱤᱧ ᱥᱟᱱᱛᱟᱲ ᱠᱟᱞᱪᱟᱨᱟᱞ ᱮᱥᱳᱥᱤᱭᱮᱥᱚᱱ ᱨᱤᱱᱤᱡ ᱯᱨᱮᱥᱤᱰᱮᱱᱴ ᱦᱤᱥᱟᱹᱵ ᱛᱮ ᱛᱮᱦᱮᱧᱟᱜ ᱱᱚᱣᱟ ᱫᱩᱯᱲᱩᱵ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱞᱮ ᱦᱚᱸ ᱚᱸᱰᱮ ᱥᱟᱱᱛᱟᱲ ᱠᱟᱞᱪᱟᱨᱟᱞ ᱮᱥᱳᱥᱤᱭᱮᱥᱚᱱ ᱨᱮ ᱚᱸᱰᱮ ᱟᱞᱮ ᱦᱚᱸ ᱥᱟᱱᱛᱟᱲᱤ ᱯᱚᱱᱰᱤᱛ ᱨᱚᱜᱷᱩᱱᱟᱛᱷ ᱢᱩᱨᱢᱩ ᱚᱞ ᱤᱛᱩᱱ ᱟᱥᱲᱟ ᱞᱮ ᱵᱮᱨᱮᱫ ᱟᱠᱟᱫᱼᱟ᱾ ᱚᱸᱰᱮ ᱡᱟᱦᱟᱸ ᱨᱮ ᱠᱮᱡᱤ ᱠᱷᱚᱱ ᱯᱤᱡᱤ ᱫᱷᱟᱹᱵᱤᱡ ᱚᱞ ᱦᱩᱭᱩᱜ ᱠᱟᱱᱟ, ᱟᱨ ᱟᱞᱮ ᱫᱚ ᱥᱟᱱᱛᱟᱲ ᱮᱠᱟᱰᱮᱢᱤ ᱯᱟᱦᱴᱟ ᱠᱷᱚᱱ ᱚᱞ ᱪᱟᱹᱞᱩ ᱟᱠᱟᱱ ᱜᱮᱭᱟ᱾ ᱠᱤᱱᱛᱩ ᱱᱤᱱᱟᱹᱜ ᱟᱞᱮᱭᱟᱜ ᱫᱩᱠ ᱛᱟᱦᱮᱱ ᱠᱟᱱᱟ ᱡᱮ ᱟᱞᱮ ᱚᱸᱰᱮ ᱡᱟᱦᱟᱸ ᱜᱮ ᱥᱟᱨᱴᱤᱯᱷᱤᱠᱮᱴ ᱠᱚᱞᱮ ᱧᱟᱢᱮᱫᱼᱟ ᱚᱞ ᱵᱟᱲᱟ ᱠᱟᱛᱮ, ᱩᱱᱠᱩ ᱠᱚ ᱢᱮᱱᱮᱫᱼᱟ ᱡᱮ ᱟᱵᱚᱣᱟᱜ ᱥᱟᱨᱴᱤᱯᱷᱤᱠᱮᱴ ᱵᱟᱭ ᱵᱷᱮᱞᱤᱰᱚᱜ ᱠᱟᱱᱟ, ᱮᱴᱟᱜ ᱨᱮ ᱱᱚᱣᱟ ᱮᱢ ᱠᱟᱛᱮ ᱯᱚᱨᱤᱠᱠᱷᱟ ᱵᱟᱵᱚ ᱮᱢ ᱫᱟᱲᱮᱭᱟᱜ ᱠᱟᱱᱟ᱾ ᱚᱱᱟᱛᱮ ᱤᱧ ᱟᱥᱟᱭᱮᱫ ᱟᱹᱧ ᱡᱮ ᱛᱮᱦᱮᱧ ᱱᱚᱰᱮ ᱠᱤᱱ ᱥᱮᱴᱮᱨ ᱟᱠᱟᱱ ᱥᱟᱱᱛᱟᱲ ᱮᱠᱟᱰᱮᱢᱤ ᱨᱮᱱ ᱟᱰᱵᱷᱟᱭᱡᱟᱨ ᱟᱨ ᱠᱚᱱᱵᱷᱮᱱᱚᱨ ᱩᱱᱠᱤᱱ ᱵᱟᱱᱟ ᱦᱚᱲ ᱴᱷᱮᱱ ᱠᱷᱚᱱ ᱜᱤᱧ ᱟᱥᱟᱭᱟ ᱡᱮ ᱚᱱᱟ ᱥᱟᱨᱴᱤᱯᱷᱤᱠᱮᱴ ᱪᱮᱫ ᱞᱮᱠᱟᱨᱮ ᱟᱜᱟᱢ ᱫᱤᱱ ᱨᱮ ᱵᱷᱟᱞᱤᱰᱚᱜᱼᱟ, ᱚᱱᱟ ᱠᱤᱱ ᱪᱮᱥᱴᱟᱭ ᱢᱟ᱾ ᱟᱨ ᱥᱟᱱᱛᱟᱲ ᱠᱟᱞᱪᱟᱨᱟᱞ ᱮᱥᱳᱥᱤᱭᱮᱥᱚᱱ ᱛᱤᱱᱟᱹᱜ ᱜᱟᱱ ᱯᱚᱭᱮᱱᱴ ᱦᱚᱸ ᱱᱚᱣᱟ ᱡᱚᱥ ᱚᱞᱪᱤᱠᱤ 2025 ᱤᱫᱤ ᱠᱟᱛᱮ ᱯᱚᱭᱮᱱᱴ ᱮ ᱨᱟᱠᱟᱵ ᱞᱮᱜᱼᱟ᱾ ᱚᱱᱟ ᱠᱚ ᱯᱚᱭᱮᱱᱴ ᱵᱷᱤᱛᱤᱨ ᱠᱷᱚᱱ ᱢᱤᱫᱴᱟᱹᱜ ᱫᱚ ᱱᱚᱣᱟ ᱱᱤᱛᱚᱜ ᱡᱩ ᱜᱟᱞᱚᱪᱮᱱ ᱜᱮᱭᱟ, ᱡᱩ ᱥᱟᱱᱛᱟᱲᱤ ᱞᱮᱝᱜᱩᱭᱮᱡᱽ ᱢᱟᱭᱱᱚᱨᱤᱴᱤ ᱥᱴᱮᱴᱟᱥ, ᱚᱱᱟ ᱦᱚᱸ ᱢᱤᱫᱴᱟᱹᱜ ᱯᱚᱭᱮᱱᱴ ᱛᱟᱦᱮᱱ ᱠᱟᱱ ᱜᱮᱭᱟ᱾ ᱚᱱᱟ ᱥᱟᱶᱛᱮ ᱟᱨ ᱢᱤᱫᱴᱟᱹᱜ ᱯᱚᱭᱮᱱᱴ ᱦᱩᱭᱩᱜ ᱠᱟᱱᱟ, ᱟᱞᱮ ᱫᱚ ᱫᱚᱠᱠᱷᱤᱬ ᱳᱰᱤᱥᱟ ᱨᱮ ᱢᱮᱱᱟᱜ ᱞᱮᱭᱟ᱾ ᱫᱚᱠᱠᱷᱤᱬ ᱳᱰᱤᱥᱟ ᱚᱱᱰᱤᱵᱷᱟᱭᱰᱮᱰ ᱠᱳᱨᱟᱯᱩᱴ ᱨᱮᱫᱚ ᱢᱟᱞᱠᱟᱱᱜᱤᱨᱤ, ᱨᱟᱭᱜᱚᱲᱟ, ᱠᱳᱨᱟᱯᱩᱴ, ᱥᱩᱱᱟᱵᱮᱲᱟ ᱡᱚᱛᱚ ᱜᱮ ᱢᱮᱱᱟᱜ ᱞᱮᱭᱟ᱾ ᱟᱞᱮ ᱚᱱᱟ ᱮᱨᱤᱭᱟ ᱨᱮ ᱥᱮᱱᱴᱨᱟᱞ ᱤᱭᱩᱱᱤᱵᱷᱟᱨᱥᱤᱴᱤ ᱢᱮᱱᱟᱜᱼᱟ, ᱡᱟᱦᱟᱸ ᱨᱮ ᱱᱤᱛᱚᱜ ᱫᱷᱟᱹᱵᱤᱡ ᱛᱮ ᱥᱟᱱᱛᱟᱲ ᱰᱤᱯᱟᱨᱴᱢᱮᱱᱴ ᱵᱟᱭ ᱠᱷᱩᱞᱟᱹᱣ ᱠᱟᱱᱟ᱾ ᱚᱱᱟᱜᱮ ᱱᱤᱛᱚᱜ ᱮᱢᱮᱞᱮ ᱜᱚᱢᱠᱮ ᱛᱟᱹᱠᱤᱱ ᱦᱚᱸ ᱱᱚᱰᱮ ᱢᱮᱱᱟᱜ ᱠᱤᱱᱟ, ᱩᱱᱠᱤᱱ ᱴᱷᱮᱱ ᱠᱷᱚᱱᱤᱧ ᱱᱮᱦᱚᱨᱚᱜᱼᱟ ᱡᱮᱢᱛᱤ ᱥᱮᱱᱴᱨᱟᱞ ᱤᱭᱩᱱᱤᱵᱷᱟᱨᱥᱤᱴᱤ ᱨᱮᱦᱚᱸ ᱟᱵᱚᱣᱟᱜ ᱚᱸᱰᱮ ᱠᱳᱨᱟᱯᱩᱴ ᱨᱮ ᱚᱠᱟ ᱡᱩ ᱢᱮᱱᱟᱜᱼᱟ, ᱚᱸᱰᱮ ᱦᱚᱸ ᱡᱮᱢᱛᱤ ᱥᱟᱱᱛᱟᱲ ᱰᱤᱯᱟᱨᱴᱢᱮᱱᱴ ᱠᱷᱩᱞᱟᱹᱜ ᱢᱟ᱾ ᱤᱱᱟᱹᱠᱷᱟᱱ ᱫᱚ ᱚᱱᱰᱤᱵᱷᱟᱭᱰᱮᱰ ᱠᱳᱨᱟᱯᱩᱴ ᱨᱮ ᱡᱟᱦᱟᱸ ᱜᱮ ᱢᱮᱱᱟᱜ ᱞᱮᱭᱟ, ᱟᱞᱮ ᱡᱚᱛᱚ ᱦᱚᱲ ᱚᱱᱟ ᱠᱷᱚᱱ ᱵᱮᱱᱤᱯᱷᱤᱴ ᱞᱮ ᱦᱟᱛᱟᱣᱟ᱾ ᱤᱱᱟᱹ ᱨᱮᱜᱮ ᱢᱮᱱ ᱠᱟᱛᱮᱧ ᱢᱩᱪᱟᱹᱫᱮᱜᱼᱟ᱾ ᱟᱭᱢᱟ ᱥᱟᱨᱦᱟᱣ᱾ ᱚᱞ ᱤᱛᱩᱱ ᱟᱥᱲᱟ ᱱᱟᱦᱟᱜ, ᱩᱫᱚᱭ ᱢᱟᱱᱤᱠ ᱚᱞ ᱤᱛᱩᱱ ᱟᱥᱲᱟ᱾ ᱟᱹᱞᱤᱧ ᱫᱚ ᱩᱫᱚᱭ ᱢᱟᱱᱤᱠ ᱚᱞ ᱤᱛᱩᱱ ᱟᱥᱲᱟ ᱯᱟᱥᱴᱟ ᱠᱷᱚᱱ ᱠᱮᱸᱫᱽᱨᱟᱯᱟᱲᱟ᱾ ᱟᱨ ᱰᱟᱭᱨᱮᱠᱴᱚᱨ ᱞᱮᱠᱟᱛᱮ ᱟᱹᱞᱤᱧ ᱚᱱᱟ, ᱟᱞᱮ ᱚᱱᱟ ᱮᱨᱤᱭᱟ ᱨᱮ ᱫᱚᱨᱭᱟ ᱯᱩᱨᱟᱹ ᱢᱮᱱ ᱞᱮᱠᱷᱟᱱ ᱫᱤᱥᱚᱢ ᱢᱩᱪᱟᱹᱫ ᱩᱛᱟᱹᱨ ᱨᱮ ᱢᱮᱱᱟᱜ ᱞᱮᱭᱟ᱾ ᱟᱞᱮ ᱫᱚ ᱚᱱᱟ ᱮᱨᱤᱭᱟ ᱨᱮ ᱥᱟᱱᱛᱟᱲ ᱢᱮᱱᱟᱜ ᱞᱮᱭᱟ ᱢᱮᱱᱛᱮ ᱦᱚᱸ ᱠᱤᱪᱷᱤ ᱠᱤᱪᱷᱤ ᱦᱚᱲ ᱫᱚ ᱵᱟᱠᱚ ᱵᱟᱲᱟᱭᱟ᱾ ᱛᱚ ᱟᱹᱞᱤᱧ ᱵᱚᱦᱩᱛ ᱞᱤᱧ ᱪᱮᱥᱴᱟ ᱞᱮᱫᱼᱟ, ᱟᱞᱮ ᱚᱱᱟ ᱮᱨᱤᱭᱟ ᱨᱮ ᱴᱳᱴᱟᱞ ᱟᱞᱮ ᱫᱚ ᱥᱟᱱᱛᱟᱲ ᱚᱞ ᱜᱮ ᱵᱟᱞᱮ ᱵᱟᱲᱟᱭ ᱛᱟᱦᱮᱸᱫ᱾ ᱡᱮ ᱟᱹᱞᱤᱧ ᱦᱚᱸ ᱚᱞ ᱫᱚᱞᱤᱧ ᱵᱟᱲᱟᱭᱟ, ᱯᱟᱲᱦᱟᱣ ᱫᱚᱞᱤᱧ ᱵᱟᱲᱟᱭᱟ, ᱚᱞ ᱫᱚ ᱵᱟᱹᱞᱤᱧ ᱵᱟᱲᱟᱭᱟ᱾ ᱛᱚ ᱟᱹᱞᱤᱧᱟᱜ ᱢᱤᱫᱴᱮᱱ ᱤᱪᱪᱷᱟᱹ ᱛᱟᱦᱮᱸ ᱠᱟᱱᱟ, ᱟᱹᱞᱤᱧ ᱨᱟᱭᱨᱚᱝᱯᱩᱨ ᱪᱟᱞᱟᱣ ᱠᱟᱛᱮ ᱡᱮ ᱚᱸᱰᱮ ᱠᱷᱚᱱ ᱟᱯᱷᱤᱞᱤᱭᱮᱥᱚᱱ ᱥᱟᱨᱴᱤᱯᱷᱤᱠᱮᱴ ᱟᱹᱜᱩ ᱠᱟᱛᱮ ᱥᱠᱩᱞ ᱫᱚᱞᱮ ᱠᱷᱩᱞᱟᱹᱣ ᱟᱠᱟᱫᱼᱟ᱾ ᱛᱚ ᱟᱹᱞᱤᱧ ᱫᱚ ᱱᱚᱣᱟ ᱥᱟᱡᱮᱥᱚᱱ ᱞᱤᱧ ᱮᱢᱟ, ᱡᱮ ᱛᱤᱱᱟᱹᱜ ᱜᱟᱱ ᱪᱚ ᱟᱵᱚ ᱱᱚᱝᱠᱟ ᱱᱚᱣᱟ ᱟᱵᱚ ᱚᱞ ᱢᱤᱥᱚᱱ, ᱟᱵᱚ ᱱᱚᱣᱟ ᱚᱞ ᱪᱤᱠᱤ ᱞᱟᱹᱜᱤᱫ ᱛᱮ ᱟᱹᱰᱤ ᱜᱟᱱ ᱪᱮᱥᱴᱟ ᱵᱚᱱ ᱪᱟᱹᱞᱩ ᱟᱠᱟᱫᱼᱟ᱾ ᱨᱟᱯᱪᱟᱜ ᱡᱤᱱᱤᱥ ᱠᱤᱪᱷᱤ ᱜᱟᱱ ᱛᱟᱦᱮᱱ ᱠᱟᱱ ᱛᱟᱵᱚᱱᱟ ᱡᱮ ᱱᱩᱠᱩ ᱠᱚ ᱟᱜᱟᱢ ᱨᱮᱠᱚ ᱢᱟᱲᱟᱝ ᱟᱠᱟᱱᱟ, ᱩᱱᱠᱩ ᱱᱟᱜ ᱠᱚ ᱠᱚᱨᱟᱣ ᱞᱮᱠᱷᱟᱱ ᱟᱞᱮ ᱞᱮ ᱛᱟᱭᱚᱢᱚᱜᱼᱟ᱾ ᱛᱚ ᱚᱱᱟ ᱡᱤᱱᱤᱥ ᱡᱮᱢᱛᱤ ᱟᱵᱚ ᱚᱠᱚᱭᱟᱜ ᱦᱚᱸ ᱟᱞᱚ ᱦᱩᱭᱩᱜ ᱢᱟ᱾ ᱱᱚᱣᱟ ᱚᱞ ᱤᱛᱩᱱ ᱟᱥᱲᱟ ᱡᱮ ᱦᱩᱭᱩᱜ ᱠᱟᱱᱟ ᱟᱵᱚ ᱚᱞ ᱪᱤᱠᱤ ᱞᱟᱹᱜᱤᱫ ᱛᱮ, ᱡᱩᱫᱤ ᱦᱩᱭᱩᱜᱼᱟ, ᱡᱚᱛᱚ ᱦᱚᱲᱟᱜ ᱜᱮ ᱦᱩᱭᱩᱜᱼᱟ, ᱟᱵᱚ ᱥᱟᱱᱛᱟᱲ ᱡᱟᱹᱛᱤ ᱞᱟᱹᱜᱤᱫ ᱛᱮ ᱦᱩᱭᱩᱜᱼᱟ᱾ ᱛᱚ ᱚᱱᱟ ᱡᱤᱱᱤᱥ ᱟᱞᱚ ᱵᱚᱱ ᱠᱚᱨᱟᱣ ᱢᱟ᱾ ᱡᱩᱫᱤ ᱵᱚᱱ ᱠᱚᱨᱟᱣᱟ, ᱢᱤᱫᱴᱟᱝ ᱢᱤᱥᱚᱱ ᱛᱮᱵᱚᱱ ᱠᱚᱨᱟᱣ ᱢᱟ ᱟᱹᱰᱤ ᱨᱟᱹᱥᱠᱟᱹ ᱛᱮ᱾ ᱟᱨ ᱱᱚᱰᱮ ᱜᱚᱢᱠᱮ ᱛᱟᱹᱠᱤᱱ ᱢᱮᱱᱟᱜ ᱠᱤᱱᱟ, ᱢᱟᱨᱟᱝ ᱜᱚᱢᱠᱮ ᱛᱟᱹᱠᱤᱱ ᱠᱤᱱ ᱦᱮᱡ ᱥᱮᱴᱮᱨ ᱟᱠᱟᱱᱟ᱾ ᱱᱤᱛᱚᱜ ᱟᱵᱚ ᱢᱟᱲᱟᱝ ᱢᱟ ᱡᱟᱦᱟᱸ ᱢᱮᱢᱳᱨᱟᱱᱰᱟᱢ ᱠᱚ ᱮᱢ ᱞᱮᱱᱟ ᱢᱩᱠᱷᱭᱚᱢᱚᱱᱛᱨᱤ ᱴᱷᱮᱱ, ᱵᱟᱠᱚ ᱠᱟᱹᱢᱤ ᱟᱠᱟᱫᱼᱟ᱾ ᱱᱤᱛᱚᱜ ᱟᱵᱚᱭᱤᱡ ᱱᱤᱡᱮ ᱨᱟᱥᱴᱨᱚᱯᱚᱛᱤ ᱢᱮᱱᱟᱭᱟ, ᱟᱵᱚᱭᱤᱡ ᱢᱩᱠᱷᱭᱚᱢᱚᱱᱛᱨᱤ ᱢᱮᱱᱟᱭᱟ, ᱱᱚᱰᱮ ᱥᱟᱨ ᱛᱟᱹᱠᱤᱱ ᱢᱮᱱᱟᱜ ᱠᱤᱱᱟ, ᱩᱱᱠᱤᱱ ᱦᱚᱸᱠᱤᱱ ᱟᱸᱡᱚᱢᱮᱜᱼᱟ᱾ ᱟᱹᱞᱤᱧ ᱚᱱᱩᱨᱳᱫᱷ ᱞᱤᱧ ᱮᱢᱟ ᱠᱤᱱᱟ, ᱟᱵᱚᱣᱟᱜ ᱱᱚᱣᱟ ᱢᱤᱥᱚᱱ ᱡᱮᱢᱛᱤ ᱚᱸᱰᱮ ᱞᱚᱜᱚᱱ ᱥᱟᱺᱦᱤᱡ ᱥᱮᱴᱮᱨᱚᱜᱼᱟ᱾ ᱟᱨ ᱟᱹᱞᱤᱧ ᱱᱤᱱᱟᱹᱜ ᱞᱤᱧ ᱟᱥᱟᱭᱟ, ᱟᱵᱚ ᱱᱤᱥᱪᱤᱛ ᱱᱚᱣᱟ ᱵᱚᱱ ᱥᱟᱠᱥᱮᱥᱯᱷᱩᱞᱚᱜᱼᱟ ᱢᱮᱱᱛᱮ ᱟᱹᱰᱤ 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 ᱢᱟᱱᱮ ᱟᱥᱟ ᱢᱮᱱᱟᱜ ᱛᱟᱹᱞᱤᱧᱟ, ᱟᱨ ᱱᱤᱦᱟᱹᱛ ᱵᱚᱱ ᱥᱟᱠᱥᱮᱥᱚᱜᱼᱟ ᱢᱮᱱᱛᱮ ᱟᱹᱞᱤᱧᱟᱜ ᱟᱥᱟ᱾ ᱱᱤᱱᱟᱹᱜ ᱜᱮ ᱢᱮᱱ ᱠᱟᱛᱮ ᱟᱹᱞᱤᱧᱟᱜ ᱵᱚᱠᱛᱚᱵᱽᱵᱚ ᱞᱤᱧ ᱥᱮᱥ᱾ ᱟᱭᱢᱟ ᱥᱟᱨᱦᱟᱣ᱾ ᱥᱟᱱᱛᱟᱲ ᱥᱮᱢᱞᱮᱫ ᱥᱚᱢᱵᱚᱞᱯᱩᱨ᱾ ᱱᱚᱰᱮ ᱥᱮᱴᱮᱨ ᱟᱠᱟᱱ ᱥᱟᱱᱟᱢ ᱜᱚᱢᱠᱮ ᱠᱚ ᱟᱨ ᱵᱚᱭᱦᱟ ᱢᱤᱥᱤ ᱠᱚ, ᱥᱟᱱᱟᱢ ᱠᱚᱜᱮ ᱡᱚᱦᱟᱨ᱾ ᱟᱹᱞᱤᱧ ᱫᱚ ᱥᱚᱢᱵᱚᱞᱯᱩᱨ ᱠᱷᱮᱨᱣᱟᱞ ᱥᱮᱢᱞᱮᱫ ᱨᱮᱱ ᱥᱚᱦᱮᱫ ᱞᱮᱠᱟᱛᱮᱞᱤᱧ ᱥᱮᱴᱮᱨ ᱟᱠᱟᱱᱟ, ᱨᱤᱯᱨᱮᱡᱮᱱᱴ ᱮᱫᱟᱞᱤᱧ ᱥᱚᱢᱵᱚᱞᱯᱩᱨ᱾ ᱟᱹᱞᱤᱧᱟᱜ ᱢᱮᱱ ᱠᱟᱛᱷᱟ ᱦᱩᱭᱩᱜ ᱠᱟᱱᱟ, ᱢᱤᱥᱚᱱ ᱚᱞᱪᱤᱠᱤ ᱢᱟᱲᱟᱝ ᱛᱮ ᱟᱨ ᱥᱟᱱᱛᱟᱞᱤ ᱮᱰᱩᱠᱮᱥᱚᱱ ᱚᱱᱟ ᱛᱟᱭᱚᱢ ᱛᱮ᱾ ᱥᱟᱱᱛᱟᱞᱤ ᱮᱰᱩᱠᱮᱥᱚᱱ ᱰᱮᱵᱷᱞᱚᱯᱢᱮᱱᱴ ᱞᱟᱜᱟᱫ ᱛᱮ ᱡᱟᱦᱟᱸ ᱡᱟᱦᱟᱸ ᱫᱚᱨᱠᱟᱨᱚᱜᱼᱟ, ᱚᱱᱟ ᱫᱚ ᱢᱤᱥᱚᱱ ᱚᱞᱪᱤᱠᱤ ᱛᱟᱞᱟ ᱛᱮᱜᱮ ᱥᱟᱠᱥᱮᱥᱚᱜᱼᱟ᱾ ᱟᱨ ᱱᱚᱣᱟ ᱫᱚ ᱮᱠᱪᱩᱭᱮᱞᱤ ᱢᱤᱥᱚᱱ ᱚᱞᱪᱤᱠᱤ ᱫᱚ ᱦᱩᱭᱩᱜ ᱠᱟᱱᱟ ᱞᱤᱴᱟᱨᱮᱥᱤ ᱢᱩᱵᱷᱢᱮᱱᱴ᱾ ᱡᱟᱦᱟᱸ ᱡᱟᱦᱟᱸ ᱟᱵᱚ ᱵᱚᱱ ᱩᱫᱽᱫᱳᱜᱽ ᱮᱫᱟ, ᱟᱹᱰᱤ ᱟᱹᱰᱤ ᱡᱟᱭᱜᱟ ᱨᱮᱜᱮ ᱚᱞᱪᱤᱠᱤ ᱵᱟᱵᱚᱱ ᱵᱟᱲᱟᱭᱟ᱾ ᱛᱤᱱᱟᱹᱜ ᱜᱟᱶᱛᱟ ᱢᱮᱱᱟᱜ ᱠᱚᱣᱟ, ᱟᱞᱮ ᱥᱚᱢᱵᱚᱞᱯᱩᱨ ᱜᱟᱶᱛᱟ ᱠᱷᱚᱱᱟᱜ ᱟᱹᱞᱤᱧ ᱞᱤᱧ ᱥᱟᱨᱵᱷᱮ ᱞᱮᱫ ᱛᱟᱦᱮᱱᱟ ᱢᱤᱫ ᱫᱷᱟᱣ, ᱚᱱᱞᱤ 30% ᱦᱚᱲ ᱠᱚ ᱵᱟᱲᱟᱭᱟ ᱚᱞᱪᱤᱠᱤ᱾ ᱚᱛᱷᱚᱪᱚ ᱚᱸᱰᱮ ᱢᱟᱱᱮ ᱟᱹᱰᱤ ᱦᱚᱲ ᱜᱮᱠᱚ ᱡᱟᱣᱨᱟᱜᱼᱟ᱾ ᱜᱩᱨᱩ ᱜᱚᱢᱠᱮᱭᱟᱜ ᱢᱟᱱᱮ ᱡᱟᱱᱟᱢ ᱢᱟᱦᱟ ᱞᱮ ᱢᱟᱱᱟᱣᱟ ᱠᱷᱟᱹᱞᱤ ᱮᱱᱮᱡ ᱥᱮᱨᱮᱧ ᱛᱮᱜᱮ᱾ ᱟᱨ ᱚᱱᱟ ᱛᱮᱞᱤᱧ ᱞᱟᱹᱭᱟ ᱡᱮ ᱟᱵᱚᱣᱟᱜ ᱱᱚᱣᱟ ᱢᱤᱥᱚᱱ ᱚᱞᱪᱤᱠᱤ ᱥᱟᱠᱥᱮᱥ ᱞᱟᱜᱟᱫ ᱛᱮ ᱟᱹᱞᱤᱧᱟᱜ ᱪᱤᱱᱛᱟᱹ ᱫᱷᱟᱨᱟ ᱫᱚ ᱦᱩᱭᱩᱜ ᱠᱟᱱᱟ, ᱱᱚᱣᱟ ᱫᱚ ᱜᱨᱟᱥᱨᱩᱴ ᱢᱩᱵᱷᱢᱮᱱᱴ ᱫᱚᱨᱠᱟᱨᱚᱜ ᱠᱟᱱᱟ᱾ ᱛᱤᱱᱟᱹᱜ ᱜᱮ ᱛᱮᱦᱮᱧ ᱱᱚᱰᱮ ᱵᱚᱱ ᱥᱮᱴᱮᱨ ᱟᱠᱟᱱᱟ ᱜᱟᱶᱛᱟ ᱠᱚ, ᱡᱷᱚᱛᱚ ᱜᱟᱶᱛᱟ ᱴᱷᱮᱱ ᱜᱮ ᱢᱟᱱᱮ ᱟᱹᱞᱤᱧᱟᱜ ᱱᱮᱦᱚᱨ, ᱱᱤᱡᱮᱨᱟᱜ ᱠᱮᱯᱟᱥᱤᱴᱤ ᱦᱤᱥᱟᱹᱵ ᱛᱮ ᱢᱤᱢᱤᱫ ᱜᱚᱴᱟᱝ ᱟᱛᱳ ᱵᱚᱱ ᱥᱤᱞᱮᱠᱴᱟ, ᱮᱵᱚᱝ ᱚᱱᱟ ᱟᱛᱳ ᱨᱮ ᱛᱤᱱᱟᱹᱜ ᱜᱟᱱ ᱢᱮᱱᱟᱜ ᱠᱚᱣᱟ ᱵᱟᱝ ᱵᱟᱲᱟᱭ ᱠᱚ, ᱩᱱᱠᱩ ᱠᱚ ᱡᱷᱚᱛᱚ ᱚᱞᱪᱤᱠᱤ ᱵᱚᱱ ᱪᱮᱫ ᱦᱚᱪᱚ ᱠᱚᱣᱟ᱾ ᱟᱨ ᱱᱚᱣᱟ ᱡᱟᱦᱟᱸ ᱛᱤᱱᱟᱹᱜ ᱰᱮᱵᱷᱞᱚᱯᱢᱮᱱᱴ ᱦᱩᱭᱩᱜ ᱠᱟᱱᱟ, ᱚᱱᱟ ᱫᱚ ᱯᱨᱚᱛᱤ ᱢᱟᱥ ᱨᱮ ᱢᱤᱫᱴᱟᱝ ᱨᱤᱵᱷᱤᱭᱩ ᱢᱤᱴᱤᱝ ᱞᱮᱠᱟ ᱤᱭᱟᱹ ᱠᱟᱛᱮ, ᱡᱟᱦᱟᱸ ᱛᱮᱦᱮᱧ ᱱᱚᱰᱮ ᱵᱚᱱ ᱚᱨᱜᱟᱱᱟᱭᱤᱡᱽ ᱟᱠᱟᱫᱼᱟ, ᱱᱚᱰᱮᱱ ᱠᱚ ᱚᱨᱜᱟᱱᱟᱭᱡᱟᱨ ᱠᱚ, ᱚᱱᱟ ᱨᱤᱵᱷᱤᱭᱩ ᱢᱤᱴᱤᱝ ᱡᱷᱚᱛᱚ ᱜᱟᱶᱛᱟ ᱴᱷᱮᱱ ᱠᱷᱚᱱᱟᱜ ᱠᱚ ᱟᱹᱜᱩᱭ ᱢᱟ, ᱛᱤᱱᱟᱹᱜ ᱰᱮᱵᱷᱞᱚᱯᱢᱮᱱᱴ ᱯᱮ ᱠᱚᱨᱟᱣ ᱠᱮᱫᱟ᱾ ᱟᱨ ᱱᱚᱣᱟ ᱰᱮᱵᱷᱞᱚᱯᱢᱮᱱᱴ ᱫᱚ ᱟᱵᱚᱱᱟᱜ ᱛᱟᱦᱮᱱᱟ ᱥᱟᱱᱛᱟᱞ ᱮᱰᱩᱠᱮᱥᱚᱱ ᱡᱟᱦᱟᱸ ᱰᱮᱵᱷᱞᱚᱯᱢᱮᱱᱴ ᱨᱮᱱᱟᱜ ᱡᱮ ᱯᱨᱚᱥᱮᱥ ᱦᱩᱭᱩᱜᱼᱟ, ᱚᱱᱟ ᱢᱩᱵᱷᱢᱮᱱᱴ ᱞᱟᱜᱟᱫ ᱛᱮ᱾ ᱟᱨ ᱱᱚᱣᱟ ᱛᱮᱵᱚᱱ ᱡᱷᱚᱛᱚ ᱟᱛᱳ ᱠᱚ ᱪᱟᱸᱜᱟ ᱞᱮᱱᱠᱷᱟᱱ ᱱᱚᱣᱟ ᱨᱮᱱᱟᱜ ᱤᱢᱯᱚᱨᱴᱮᱱᱥ ᱠᱚ ᱵᱩᱡᱷᱟᱹᱣᱟ, ᱮᱵᱚᱝ ᱱᱚᱣᱟ ᱢᱤᱫᱴᱟᱝ ᱢᱚᱦᱟ ᱨᱮᱞᱤ ᱫᱚᱨᱠᱟᱨᱚᱜ ᱠᱟᱱᱟ, ᱡᱟᱦᱟᱸ ᱠᱳᱞᱠᱟᱛᱟ ᱨᱮ ᱢᱤᱫ ᱫᱷᱟᱣ ᱦᱩᱭ ᱞᱮᱱ ᱛᱟᱦᱮᱸᱱᱟ 1977 ᱥᱮ 79 ᱨᱮ, ᱡᱳᱛᱤ ᱵᱚᱥᱩᱣᱟᱜ ᱴᱟᱭᱤᱢ ᱨᱮ᱾ ᱚᱱᱟ ᱯᱚᱨ ᱜᱮ ᱯᱚᱱᱰᱤᱛ ᱨᱚᱜᱷᱩᱱᱟᱛᱷ ᱢᱩᱨᱢᱩ ᱟᱠᱚᱣᱟᱜ ᱰᱤᱞᱤᱴ ᱤᱭᱟᱹ ᱛᱮᱠᱚ ᱩᱯᱟᱫᱷᱤ ᱤᱭᱟᱹ ᱞᱮᱫᱮᱭᱟ᱾ ᱟᱨ ᱱᱚᱝᱠᱟ ᱜᱮ ᱟᱵᱚ ᱦᱚᱸ ᱱᱚᱰᱮ ᱩᱲᱤᱥᱥᱟ ᱨᱮ ᱫᱚᱨᱠᱟᱨᱚᱜ ᱠᱟᱱᱟ ᱢᱤᱫᱴᱟᱝ ᱢᱚᱦᱟ ᱨᱮᱞᱤ ᱨᱮᱱᱟᱜ᱾ ᱟᱨ ᱱᱚᱣᱟ ᱢᱚᱦᱟ ᱨᱮᱞᱤ ᱞᱟᱜᱟᱫ ᱫᱚ ᱯᱨᱤᱯᱟᱨᱮᱥᱚᱱ ᱫᱚ ᱦᱩᱭᱩᱜ ᱠᱟᱱᱟ ᱱᱤᱛᱚᱜ ᱞᱤᱴᱟᱨᱮᱥᱤ ᱢᱩᱵᱷᱢᱮᱱᱴ᱾ ᱟᱵᱚ ᱡᱩᱫᱤ ᱚᱞᱪᱤᱠᱤ ᱟᱛᱳ ᱟᱛᱳ ᱵᱚᱱ ᱯᱟᱥᱱᱟᱣᱟ, ᱱᱚᱣᱟ ᱨᱮᱱᱟᱜ ᱤᱢᱯᱚᱨᱴᱮᱱᱥ ᱦᱚᱲ ᱠᱚ ᱵᱩᱡᱷᱟᱹᱣᱟ, ᱱᱚᱣᱟ ᱨᱮᱱᱟᱜ ᱤᱢᱯᱞᱤᱢᱮᱱᱴᱮᱥᱚᱱ ᱦᱚᱸ ᱦᱩᱭᱩᱜᱼᱟ᱾ ᱱᱚᱜᱼᱚᱭ ᱡᱮᱢᱚᱱ ᱦᱳᱣᱟᱴᱥᱮᱯ ᱠᱚ ᱪᱮᱴᱤᱝ ᱠᱚ ᱦᱩᱭᱩᱜ ᱠᱟᱱᱟ, ᱡᱟᱦᱟᱸ ᱠᱚ ᱢᱟᱱᱮ ᱤᱭᱩᱴᱤᱭᱩᱵᱽ ᱨᱮᱦᱚᱸ ᱵᱚᱱ ᱧᱮᱞᱟ, ᱚᱱᱟᱨᱮ ᱠᱚᱢᱮᱱᱴᱥ ᱠᱚ ᱚᱞ ᱮᱫᱟ ᱡᱷᱚᱛᱚ ᱜᱮ ᱚᱞᱪᱤᱠᱤ ᱛᱮ, ᱥᱚᱨᱤ, ᱢᱟᱱᱮ ᱨᱳᱢᱟᱱ ᱥᱠᱨᱤᱯᱴ ᱛᱮ, ᱢᱮᱠᱥᱤᱢᱟᱢ ᱤᱝᱞᱤᱥ ᱛᱮ, ᱪᱤᱞᱤ ᱚᱞᱪᱤᱠᱤ ᱫᱚ ᱵᱟᱵᱚᱱ ᱵᱮᱵᱚᱦᱟᱨᱮᱜᱼᱟ᱾ ᱟᱵᱚ ᱵᱷᱤᱛᱨᱤ ᱨᱮᱦᱚᱸ ᱛᱤᱱᱟᱹᱜ ᱢᱮᱱᱟᱜ ᱵᱚᱱᱟ, ᱢᱟᱱᱮ ᱪᱟᱹᱠᱨᱤ ᱵᱟᱹᱠᱨᱤ ᱫᱟᱵᱚᱱ, ᱡᱟᱦᱟᱸᱭ ᱴᱟᱠᱟ ᱯᱚᱭᱥᱟ ᱛᱮᱵᱚᱱ ᱢᱟᱱᱮ ᱠᱩᱲᱟᱹᱣ ᱟᱱᱴᱟᱣ ᱟᱠᱟᱱᱟ, ᱩᱱᱠᱩ ᱠᱚ ᱵᱷᱤᱛᱨᱤ ᱨᱮᱦᱚᱸ ᱚᱞᱪᱤᱠᱤ ᱨᱮᱱᱟᱜ ᱤᱢᱯᱞᱤᱢᱮᱱᱴᱮᱥᱚᱱ ᱫᱚ ᱵᱟᱝ ᱦᱩᱭᱩᱜ ᱠᱟᱱᱟ᱾ ᱟᱵᱚ ᱱᱤᱛᱚᱜ ᱫᱚ ᱫᱚᱨᱠᱟᱨᱚᱜ ᱠᱟᱱᱟ, ᱡᱟᱦᱟᱸᱭ ᱜᱮᱵᱚᱱ ᱵᱟᱲᱟᱭᱟ ᱚᱞᱪᱤᱠᱤ ᱨᱮᱱᱟᱜ ᱤᱢᱯᱞᱤᱢᱮᱱᱴᱮᱥᱚᱱ ᱱᱤᱦᱟᱹᱛ ᱜᱮ ᱫᱚᱨᱠᱟᱨᱚᱜᱼᱟ, ᱱᱚᱣᱟ ᱨᱮᱱᱟᱜ ᱰᱮᱵᱷᱞᱚᱯᱢᱮᱱᱴ ᱦᱩᱭᱩᱜᱼᱟ᱾ ᱟᱨ ᱟᱵᱚ ᱱᱚᱣᱟ ᱰᱤᱥᱴᱨᱤᱠᱴ ᱞᱮᱵᱮᱞ ᱨᱮ ᱯᱳᱭᱞᱳ ᱚᱞᱪᱤᱠᱤ ᱢᱤᱥᱚᱱ ᱛᱮ ᱡᱟᱦᱟᱸ ᱦᱩᱭᱩᱜᱼᱟ, ᱢᱟᱱᱮ ᱚᱞᱪᱤᱠᱤ ᱢᱤᱥᱚᱱ ᱨᱮ ᱡᱟᱦᱟᱸ ᱠᱚᱱᱥᱟᱥ ᱯᱟᱵᱽᱞᱤᱠᱟᱜ ᱦᱤᱡᱩᱜᱼᱟ, ᱚᱱᱟ ᱵᱞᱚᱠ ᱞᱮᱵᱮᱞ ᱨᱮ ᱰᱮᱯᱩᱴᱮᱥᱚᱱ ᱮᱢᱚᱜ ᱢᱟ, ᱵᱞᱚᱠ ᱞᱮᱵᱮᱞ ᱠᱷᱚᱱᱟᱜ ᱰᱤᱥᱴᱨᱤᱠᱴ ᱞᱮᱵᱮᱞ ᱨᱮ ᱰᱮᱯᱩᱴᱮᱥᱚᱱ ᱦᱩᱭᱩᱜᱼᱟ, ᱰᱮᱯᱩᱴᱮᱥᱚᱱ ᱰᱤᱥᱴᱨᱤᱠᱴ ᱞᱮᱵᱮᱞ ᱠᱷᱚᱱᱟᱜ ᱛᱟᱨᱯᱚᱨᱮ ᱥᱴᱮᱴᱢᱮᱱᱴ ᱨᱮ ᱪᱤᱯ ᱢᱤᱱᱤᱥᱴᱟᱨ ᱴᱷᱮᱱ ᱵᱚᱱ ᱥᱮᱴᱮᱨᱚᱜᱼᱟ᱾ ᱱᱚᱣᱟ ᱜᱮ ᱟᱹᱞᱤᱧᱟᱜ ᱞᱟᱹᱭ ᱫᱚ᱾ ᱟᱨ ᱱᱚᱣᱟ ᱢᱟᱱᱮ ᱪᱤᱯ ᱢᱤᱱᱤᱥᱴᱟᱨ ᱴᱷᱮᱱᱟᱜ ᱰᱮᱯᱩᱴᱮᱥᱚᱱ ᱫᱚ ᱰᱤᱥᱮᱢᱵᱚᱨ ᱡᱟᱱᱩᱣᱟᱨᱤ ᱵᱷᱤᱛᱨᱤ ᱨᱮ ᱦᱩᱭᱩᱜᱼᱟ ᱢᱟ᱾ ᱟᱨ ᱱᱚᱣᱟ ᱨᱮᱱᱟᱜ ᱨᱤᱵᱷᱤᱭᱩ ᱢᱤᱴᱤᱝ ᱫᱚ ᱦᱚᱨ ᱪᱟᱸᱫᱳ ᱨᱮᱜᱮ ᱦᱟᱛᱟᱣ ᱢᱟ, ᱚᱠᱟ ᱚᱠᱟ ᱜᱟᱶᱛᱟ ᱠᱚ ᱛᱤᱱᱟᱹᱜ ᱠᱚ ᱰᱮᱵᱷᱞᱚᱯᱢᱮᱱᱴ ᱠᱟᱫᱟ ᱵᱟ ᱛᱤᱱᱟᱹᱜ ᱠᱚᱱᱥᱟᱥ ᱦᱩᱭ ᱠᱟᱱᱟ᱾ ᱢᱤᱫᱴᱟᱝ ᱵᱷᱩᱵᱚᱱᱮᱥᱚᱨ ᱨᱮ ᱢᱚᱦᱟ ᱨᱮᱞᱤ ᱱᱤᱦᱟᱹᱛ ᱜᱮ ᱫᱚᱨᱠᱟᱨᱚᱜ ᱠᱟᱱᱟ, ᱛᱚᱵᱮ ᱮᱱᱟ ᱠᱚ ᱵᱩᱡᱷᱟᱹᱣᱟ ᱛᱤᱱᱟᱹᱜ ᱦᱚᱲ ᱱᱚᱰᱮ ᱚᱞᱪᱤᱠᱤ ᱨᱮᱱᱟᱜ ᱥᱟᱯᱳᱨᱴᱟᱨ ᱢᱮᱱᱟᱜ ᱠᱚᱣᱟ, ᱛᱤᱱᱟᱹᱜ ᱫᱚᱨᱠᱟᱨᱚᱜ ᱠᱟᱱᱟ᱾ ᱛᱩᱢᱫᱟᱜ ᱴᱟᱢᱟᱠ ᱥᱟᱠᱣᱟ ᱟᱜᱼᱥᱟᱨ ᱟᱛᱮ ᱵᱷᱩᱵᱚᱱᱮᱥᱚᱨ ᱫᱩᱞᱠᱟᱹᱣ ᱞᱮᱱᱠᱷᱟᱱ ᱛᱚᱵᱮ ᱮᱱᱟ ᱠᱚ ᱵᱩᱡᱷᱟᱹᱣᱟ ᱡᱮ ᱥᱟᱱᱛᱟᱲ ᱥᱟᱹᱨᱤᱜᱮ ᱛᱤᱱᱟᱹᱜ ᱡᱩᱢᱤᱫ ᱢᱮᱱᱟᱜ ᱠᱚᱣᱟ ᱮᱵᱚᱝ ᱚᱞᱪᱤᱠᱤ ᱛᱤᱱᱟᱹᱜ ᱦᱚᱲ ᱠᱚ ᱧᱟᱧᱟᱢ ᱠᱟᱱᱟ᱾ ᱛᱟᱨᱯᱚᱨᱮ ᱟᱵᱚ ᱡᱟᱦᱟᱸ ᱱᱚᱣᱟ ᱮᱰᱩᱠᱮᱥᱚᱱ ᱨᱮᱱᱟᱜ ᱢᱮᱱᱟᱜ ᱵᱚᱱ ᱛᱟᱵᱚᱱᱟ, ᱚᱱᱟ ᱥᱤᱥᱴᱮᱢ ᱠᱚᱫᱚ ᱚᱴᱳᱢᱮᱴᱤᱠ ᱥᱚᱨᱠᱟᱨ ᱠᱷᱚᱱᱟᱜ ᱠᱚ ᱪᱟᱹᱞᱩᱭᱟ, ᱚᱱᱟ ᱞᱟᱦᱟ ᱨᱮᱫᱚ ᱵᱟᱝ ᱦᱩᱭ ᱫᱟᱲᱮᱭᱟᱜᱼᱟ ᱟᱹᱞᱤᱧᱟᱜ ᱢᱚᱛᱞᱚᱵ ᱛᱮᱫᱚ᱾ ᱡᱚᱦᱟᱨ ᱜᱮ᱾ ᱟᱭᱢᱟ ᱥᱟᱨᱦᱟᱣ ᱜᱚᱢᱠᱮ᱾ ᱥᱟᱱᱛᱟᱲ ᱮᱢᱯᱞᱚᱭᱤᱡ ᱮᱥᱳᱥᱤᱭᱮᱥᱚᱱ ᱵᱟᱨᱤᱯᱟᱫᱟ᱾ ᱥᱟᱱᱟᱢ ᱜᱟᱹᱠᱷᱩᱲ ᱜᱚᱢᱠᱮ ᱠᱚ, ᱯᱤᱸᱰᱟᱹ ᱪᱮᱛᱟᱱ ᱯᱤᱸᱰᱟᱹ ᱞᱟᱛᱟᱨ ᱟᱨ ᱮᱢᱟᱱ ᱮᱥᱳᱥᱤᱭᱮᱥᱚᱱ ᱠᱚ ᱡᱟᱦᱟᱸᱭ ᱜᱮᱠᱚ ᱦᱮᱡ ᱟᱠᱟᱱᱟ, ᱟᱠᱚᱨᱮᱱ ᱥᱩᱛᱨᱮᱛ ᱠᱚ ᱟᱨ ᱟᱠᱚᱨᱮᱱ ᱯᱟᱨᱥᱮᱛ ᱠᱚ, ᱤᱧ ᱥᱟᱱᱛᱟᱲ ᱮᱢᱯᱞᱚᱭᱤᱡ ᱮᱥᱳᱥᱤᱭᱮᱥᱚᱱ ᱵᱟᱨᱤᱯᱟᱫᱟ ᱯᱟᱦᱴᱟ ᱠᱷᱚᱱᱟᱜ ᱥᱩᱱᱤᱞ ᱠᱩᱢᱟᱨ ᱴᱩᱰᱩ ᱟᱯᱮ ᱠᱚ ᱥᱟᱶ, ᱟᱯᱮ ᱠᱚ ᱥᱟᱢᱟᱝ ᱨᱮ ᱜᱚᱰ ᱡᱚᱦᱟᱨ᱾ ᱟᱫᱚ ᱟᱹᱰᱤᱜᱟᱱ ᱟᱭᱢᱟ ᱞᱮᱠᱟᱱ ᱨᱚᱲ ᱦᱩᱭᱮᱱᱟ᱾ ᱜᱟᱶᱛᱟ ᱡᱚᱛᱚ ᱞᱮᱠᱟᱱᱟᱜ ᱢᱮᱱᱟᱜᱼᱟ, ᱡᱚᱛᱚ ᱜᱟᱶᱛᱟ ᱟᱯᱟᱱ ᱟᱹᱯᱤᱱᱮ ᱠᱟᱹᱢᱤ ᱠᱟᱱᱟ᱾ ᱠᱤᱪᱷᱩ ᱠᱤᱪᱷᱩ ᱢᱚᱴᱚ ᱛᱟᱠᱚ ᱵᱷᱮᱜᱟᱨ ᱜᱮᱭᱟ᱾ ᱤᱠᱷᱟᱹᱱ ᱡᱮᱛᱮ ᱢᱤᱫᱴᱟᱝ ᱠᱚᱢᱚᱱ ᱮᱡᱮᱱᱰᱟ ᱦᱤᱡᱩᱜᱼᱟ, ᱮᱱᱠᱷᱟᱱ ᱡᱚᱛᱚ ᱮᱥᱳᱥᱤᱭᱮᱥᱚᱱ ᱚᱱᱟ ᱠᱚᱢᱚᱱ ᱮᱡᱮᱱᱰᱟ ᱪᱮᱛᱟᱱ ᱨᱮ ᱯᱷᱳᱠᱟᱥ ᱮᱢ ᱞᱟᱹᱠᱛᱤᱭᱟ᱾ ᱥᱟᱱᱛᱟᱲ ᱯᱨᱟᱭ ᱡᱚᱛᱚ ᱮᱥᱳᱥᱤᱭᱮᱥᱚᱱ ᱨᱮᱜᱮ ᱥᱟᱱᱛᱟᱲ ᱫᱚ ᱧᱩᱛᱩᱢ ᱞᱮᱠᱷᱟᱜ ᱠᱟᱱ ᱜᱮᱭᱟ᱾ ᱮᱱᱠᱷᱟᱱ ᱥᱟᱱᱛᱟᱲ ᱡᱩᱫᱤ ᱢᱮᱱᱚᱜ ᱠᱟᱱᱟ, ᱮᱱᱠᱷᱟᱱ ᱥᱟᱱᱛᱟᱲ ᱥᱟᱶ ᱱᱤᱛᱚᱝ ᱫᱚ ᱡᱩᱲᱟᱹᱣ ᱢᱮᱱᱟᱜ ᱠᱟᱱᱟ ᱚᱞᱪᱤᱠᱤ᱾ ᱡᱩᱫᱤ ᱚᱞᱪᱤᱠᱤ ᱨᱮᱵᱚ ᱯᱷᱳᱠᱟᱥᱮᱜᱼᱟ, ᱮᱱᱠᱷᱟᱱ ᱠᱤᱪᱷᱩ ᱠᱤᱪᱷᱩ ᱯᱚᱭᱮᱱᱴ ᱜᱮᱠᱚ ᱢᱮᱱ ᱟᱠᱟᱫᱼᱟ ᱟᱹᱰᱤᱜᱟᱱ ᱜᱟᱶᱛᱟ ᱨᱮᱱ, ᱚᱱᱟ ᱨᱮᱭᱟᱜ ᱱᱟᱣᱟ ᱛᱮᱫᱚ ᱪᱮᱫ ᱦᱚᱸ ᱢᱮᱱ ᱨᱮᱭᱟᱜ ᱵᱟᱹᱱᱩᱜᱼᱟ᱾ ᱤᱱᱟᱹ ᱠᱚᱧ ᱢᱮᱱ ᱫᱚᱥᱨᱟᱭᱮᱫᱼᱟ, ᱡᱟᱦᱟᱸ ᱠᱚ ᱱᱟᱜ ᱢᱟᱱᱮ ᱟᱞᱮ ᱯᱟᱦᱴᱟ ᱠᱷᱚᱱ ᱡᱟᱦᱟᱸ ᱞᱮ ᱜᱚᱲᱚ ᱫᱟᱲᱮᱭᱟᱜᱼᱟ, ᱢᱤᱫᱴᱟᱝ ᱦᱩᱭᱩᱜ ᱠᱟᱱᱟ ᱢᱤᱫᱴᱟᱝ ᱠᱳᱚᱨᱰᱤᱱᱮᱥᱚᱱ ᱠᱚᱢᱤᱴᱤ, ᱡᱟᱦᱟᱸ ᱜᱮ ᱜᱟᱶᱛᱟ ᱠᱚ ᱢᱮᱱᱟᱜᱼᱟ, ᱚᱱᱟ ᱨᱮ ᱢᱤᱫᱴᱟᱝ ᱵᱮᱱᱟᱣ ᱞᱟᱹᱠᱛᱤ ᱠᱟᱱᱟ ᱱᱚᱰᱮ ᱵᱷᱩᱵᱽᱱᱮᱥᱚᱨ ᱨᱮ᱾ ᱟᱨ ᱚᱱᱟ ᱠᱳᱚᱨᱰᱤᱱᱮᱥᱚᱱ ᱠᱚᱢᱤᱴᱤ ᱚᱱᱟ ᱫᱚ ᱯᱚᱨᱥᱩᱭᱟ ᱱᱚᱣᱟ ᱡᱟᱦᱟᱸ ᱚᱞᱪᱤᱠᱤ ᱢᱤᱥᱚᱱ ᱟᱨ ᱦᱳᱭ, ᱚᱞᱪᱤᱠᱤ ᱢᱤᱥᱚᱱ ᱨᱮ ᱡᱟᱦᱟᱸ ᱯᱚᱨᱥᱩᱭᱮᱱᱥ ᱡᱟᱦᱟᱸ ᱦᱩᱭᱩᱜᱼᱟ, ᱚᱱᱟ ᱵᱟᱠᱷᱨᱟ ᱠᱳᱚᱨᱰᱤᱱᱮᱥᱚᱱ ᱯᱷᱟᱱᱰᱤᱝ ᱵᱟᱠᱷᱨᱟ ᱡᱚᱛᱚ ᱜᱟᱶᱛᱟ ᱯᱟᱦᱴᱟ ᱠᱷᱚᱱᱟᱜ ᱠᱤᱪᱷᱩ ᱠᱤᱪᱷᱩ ᱢᱟᱱᱛᱷᱞᱤ ᱦᱩᱭᱩᱜ, ᱠᱳᱣᱟᱨᱴᱟᱨᱞᱤ ᱦᱩᱭᱩᱜ, ᱢᱤᱫᱴᱟᱝ ᱯᱷᱟᱱᱰᱤᱝ ᱫᱚ ᱦᱤᱡᱩᱜ ᱞᱟᱹᱠᱛᱤ᱾ ᱢᱟᱱᱮ ᱱᱚᱣᱟ ᱫᱚ ᱚᱞᱪᱤᱠᱤ ᱵᱟᱠᱷᱨᱟ ᱜᱮ᱾ ᱡᱚᱛᱚ ᱜᱟᱶᱛᱟ ᱠᱷᱚᱱ 1000 ᱴᱟᱠᱟ ᱛᱮ ᱨᱮᱦᱚᱸ ᱡᱩᱫᱤ 40ᱴᱤ ᱜᱟᱶᱛᱟ ᱦᱩᱭᱩᱜ ᱠᱟᱱᱟ, ᱮᱱᱠᱷᱟᱱ ᱢᱟᱥᱚ ᱠᱚ 40,000 ᱴᱟᱠᱟ ᱦᱩᱭᱩᱜ ᱠᱟᱱᱟ᱾ ᱯᱷᱟᱱᱰᱤᱝ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱚᱱᱟ ᱥᱟᱶᱛᱮ ᱡᱩᱫᱤ ᱢᱟᱭᱱᱚᱨᱤᱴᱤ ᱵᱚ ᱢᱮᱱᱮᱜᱼᱟ, ᱟᱵᱚ ᱱᱤᱛᱚᱜ ᱢᱟ ᱠᱟᱛᱷᱟᱜ ᱠᱟᱱᱟ ᱞᱤᱝᱜᱩᱭᱤᱥᱴᱤᱠ ᱢᱟᱭᱱᱚᱨᱤᱴᱤ, ᱟᱨ ᱢᱤᱫᱴᱟᱝ ᱛᱟᱦᱮᱱ ᱠᱟᱱᱟ ᱨᱤᱞᱤᱡᱤᱭᱟᱥ ᱢᱟᱭᱱᱚᱨᱤᱴᱤ᱾ ᱟᱫᱚ ᱡᱩᱫᱤ ᱞᱤᱝᱜᱩᱭᱤᱥᱴᱤᱠ ᱢᱟᱭᱱᱚᱨᱤᱴᱤ ᱜᱮᱵᱚ ᱠᱟᱛᱷᱟᱭᱮᱜᱼᱟ, ᱚᱱᱟ ᱥᱟᱶᱛᱮ ᱪᱮᱫᱟᱜ ᱵᱟᱵᱚ ᱡᱚᱲᱟᱣᱟ ᱱᱚᱣᱟ ᱨᱤᱞᱤᱡᱤᱭᱟᱥ ᱢᱟᱭᱱᱚᱨᱤᱴᱤ ᱦᱚᱸ? ᱱᱚᱣᱟ ᱵᱟᱨᱭᱟ ᱢᱟᱭᱱᱚᱨᱤᱴᱤ ᱪᱮᱛᱟᱱ ᱨᱮ ᱢᱤᱫᱴᱟᱝ ᱯᱷᱳᱠᱟᱥ ᱦᱩᱭᱩᱜ ᱢᱟ᱾ ᱚᱱᱟ ᱥᱟᱶᱛᱮ ᱛᱟᱞᱟᱨᱮ ᱢᱤᱫ ᱦᱚᱲ ᱠᱤᱱ ᱢᱮᱱ ᱠᱮᱜᱼᱟ, ᱡᱮ ᱣᱤᱢᱮᱱ ᱯᱟᱨᱴᱤᱥᱤᱯᱮᱥᱚᱱ ᱛᱟᱵᱚ ᱠᱚᱢᱚᱜ ᱠᱟᱱᱟ, ᱱᱚᱣᱟ ᱪᱮᱛᱟᱱ ᱨᱮᱦᱚᱸ ᱧᱮᱞ ᱧᱟᱢ ᱠᱟᱱᱟ᱾ ᱱᱤᱛᱚᱝ ᱱᱚᱣᱟ ᱯᱚᱨᱮ ᱡᱮ ᱱᱟᱦᱟᱜ ᱡᱩᱫᱤ ᱢᱤᱴᱤᱝ ᱠᱚ ᱦᱩᱭᱩᱜᱼᱟ, ᱮᱱᱠᱷᱟᱱ ᱣᱤᱢᱮᱱ ᱯᱟᱨᱴᱤᱥᱤᱯᱮᱥᱚᱱ ᱱᱤᱦᱟᱹᱛᱤ ᱫᱚᱨᱠᱟᱨ᱾ ᱟᱨ ᱢᱟᱹᱡᱷᱤ ᱟᱨ ᱟᱥᱮᱠᱟ, ᱢᱟᱹᱡᱷᱤ ᱟᱨ ᱟᱥᱮᱠᱟ ᱱᱚᱣᱟ ᱪᱮᱫ ᱞᱮᱠᱟᱨᱮ ᱡᱩᱲᱟᱹᱣᱚᱜᱼᱟ? ᱡᱮᱦᱮᱛᱩ ᱟᱥᱮᱠᱟ ᱫᱚ ᱟᱹᱰᱤ ᱢᱟᱨᱮ ᱚᱨᱜᱟᱱᱟᱭᱡᱮᱥᱚᱱ ᱠᱟᱱᱟ, ᱟᱥᱮᱠᱟ ᱟᱨ ᱢᱟᱹᱡᱷᱤ ᱡᱩᱲᱟᱹᱣ ᱠᱟᱛᱮ ᱱᱚᱣᱟ ᱡᱟᱦᱟᱸ ᱚᱞᱪᱤᱠᱤ ᱢᱤᱥᱚᱱ ᱪᱮᱫ ᱞᱮᱠᱟᱨᱮ ᱟᱨᱦᱚᱸ ᱡᱳᱨ ᱫᱷᱟᱨᱟ ᱠᱮᱴᱮᱡ ᱫᱷᱟᱨᱟ ᱵᱚ ᱠᱚᱨᱟᱣ ᱦᱚᱪᱚᱭᱟ, ᱚᱱᱟ ᱨᱮᱭᱟᱜ ᱱᱤᱦᱟᱹᱛᱤ ᱪᱮᱥᱴᱟ ᱞᱟᱹᱠᱛᱤ ᱠᱟᱱᱟ᱾ ᱟᱫᱚ ᱱᱚᱜᱼᱚ ᱱᱟ ᱠᱚ ᱢᱮᱱ ᱠᱟᱛᱮ ᱤᱧᱟᱹᱜ ᱨᱚᱲᱤᱧ ᱛᱷᱩᱠᱟᱹᱢᱮᱜᱼᱟ᱾ ᱡᱚᱦᱟᱨ ᱜᱮ᱾ Santal Teachers Association Bhubaneswar. ᱯᱩᱭᱞᱩ ᱨᱮ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱜᱟᱹᱠᱷᱩᱲ ᱜᱚᱢᱠᱮ ᱠᱚ ᱴᱷᱮᱱ ᱞᱟᱥᱟᱲᱦᱮᱫ ᱜᱚᱰ ᱡᱚᱦᱟᱨ ᱞᱤᱧ ᱪᱟᱞ ᱠᱮᱜᱼᱟ᱾ ᱥᱟᱶᱛᱮ ᱛᱮᱦᱮᱧ ᱱᱚᱰᱮ ᱦᱮᱡ ᱥᱮᱴᱮᱨ ᱟᱠᱟᱱ 42ᱴᱤ ᱜᱟᱶᱛᱟ ᱨᱤᱱ ᱥᱩᱛᱨᱮᱛ ᱜᱚᱢᱠᱮ ᱠᱚ, ᱯᱟᱨᱥᱮᱛ ᱜᱚᱢᱠᱮ ᱠᱚ ᱟᱨ ᱟᱰᱵᱷᱟᱭᱡᱟᱨ ᱜᱚᱢᱠᱮ ᱠᱚ, ᱥᱟᱶᱛᱮ ᱱᱩᱠᱩ ᱢᱤᱰᱤᱭᱟ ᱵᱟᱞᱟ ᱠᱚ ᱴᱷᱮᱱ ᱦᱚᱸ ᱪᱟᱞ ᱠᱮᱜᱼᱟ ᱞᱤᱧ ᱞᱟᱥᱟᱲᱦᱮᱫ ᱜᱚᱰ ᱡᱚᱦᱟᱨ᱾ ᱯᱩᱭᱞᱩ ᱨᱮᱫᱚ ᱞᱤᱧ ᱥᱟᱨᱦᱟᱣ ᱠᱤᱱᱟ ᱱᱚᱰᱮ ᱡᱟᱦᱟᱸᱭ ᱛᱤᱠᱤᱱ ᱠᱩᱢᱩᱴ ᱵᱟ ᱡᱟᱦᱟᱸᱭ ᱜᱟᱶᱛᱟ ᱡᱟᱨᱣᱟ ᱟᱠᱟᱫ ᱵᱚᱱᱟᱭ, ᱩᱱᱠᱤᱱ ᱞᱤᱧ ᱥᱟᱨᱦᱟᱣ ᱠᱤᱱᱟ᱾ ᱛᱚ ᱛᱮᱦᱮᱧ ᱟᱵᱚᱣᱟᱜ ᱱᱚᱣᱟ ᱜᱟᱯᱟᱞᱢᱟᱨᱟᱣ ᱮᱦᱚᱵ ᱠᱷᱚᱱ ᱢᱩᱪᱟᱹᱫ ᱫᱷᱟᱹᱵᱤᱡ ᱱᱟᱦᱟᱜ ᱢᱩᱪᱟᱹᱫᱚᱜ ᱞᱮᱠᱟᱞᱤᱧ ᱵᱩᱡᱷᱟᱹᱣᱮᱫᱼᱟ᱾ ᱟᱹᱞᱤᱧ ᱜᱮ ᱯᱟᱞᱮ ᱢᱩᱪᱟᱹᱫ ᱨᱮ ᱢᱮᱱᱟᱜ ᱞᱤᱧᱟ᱾ ᱪᱤᱠᱟᱹᱛᱮ, ᱱᱚᱣᱟ ᱥᱟᱱᱛᱟᱲᱤ ᱥᱮᱪᱮᱫ ᱞᱟᱦᱟᱱᱛᱤ ᱟᱨ ᱡᱚᱥ ᱚᱞᱪᱤᱠᱤ 2025 ᱤᱫᱤ ᱠᱟᱛᱮ ᱜᱟᱯᱟᱞᱢᱟᱨᱟᱣ ᱡᱟᱦᱟᱸ ᱦᱩᱭᱩᱜ ᱠᱟᱱᱟ, ᱱᱚᱣᱟ ᱠᱚ ᱵᱟᱨᱮ ᱨᱮ ᱟᱹᱞᱤᱧ ᱞᱤᱧ ᱢᱮᱱᱟ ᱱᱚᱣᱟ ᱠᱟᱛᱷᱟ ᱡᱮ ᱯᱩᱭᱞᱩ ᱨᱮ ᱚᱞᱪᱤᱠᱤ ᱢᱤᱥᱚᱱ ᱞᱟᱹᱜᱤᱫ ᱡᱟᱦᱟᱸ ᱛᱤᱱᱟᱹᱜ 42ᱴᱤ ᱜᱟᱶᱛᱟ ᱢᱮᱱᱟᱜ ᱟᱠᱟᱫ ᱵᱚᱱᱟ, ᱡᱚᱛᱚ ᱢᱮᱥᱟ ᱠᱟᱛᱮ ᱢᱤᱫᱴᱟᱝ ᱜᱟᱶᱛᱟ ᱵᱚ ᱵᱮᱨᱮᱫᱟ᱾ ᱱᱚᱣᱟ ᱜᱟᱶᱛᱟ ᱤᱫᱤ ᱠᱟᱛᱮ ᱟᱵᱚ ᱢᱤᱫ ᱞᱮᱠᱟ ᱛᱮᱵᱚ ᱛᱟᱲᱟᱢᱟ, ᱢᱤᱫ ᱞᱮᱠᱟᱱᱟᱜ ᱠᱟᱹᱢᱤ ᱵᱚ ᱠᱟᱹᱢᱤᱭᱟ᱾ ᱚᱱᱟ ᱟᱹᱞᱤᱧᱟᱜ ᱯᱩᱭᱞᱩ ᱠᱟᱛᱷᱟ ᱫᱚ᱾ ᱟᱨ ᱚᱞᱪᱤᱠᱤ ᱯᱚᱛᱚᱵ ᱠᱤᱪᱷᱤ ᱪᱷᱟᱯᱟ ᱠᱟᱛᱮ ᱟᱹᱛᱩ ᱟᱹᱛᱩ ᱵᱚ ᱦᱟᱹᱴᱤᱧᱟ, ᱱᱚᱣᱟ ᱢᱤᱫᱴᱟᱝ ᱢᱤᱥᱚᱱ ᱵᱚ ᱫᱚᱦᱚᱭᱟ᱾ ᱟᱨ ᱵᱟᱹᱲᱛᱤ ᱫᱚ ᱵᱟᱹᱞᱤᱧ ᱢᱮᱱᱟ, ᱱᱤᱱᱟᱹᱜ ᱢᱮᱱ ᱠᱟᱛᱮ ᱜᱮ ᱞᱤᱧ ᱢᱩᱪᱟᱹᱫ ᱠᱮᱫᱟ᱾ ᱟᱭᱢᱟ ᱥᱟᱨᱦᱟᱣ᱾ ᱥᱤᱫᱩ ᱠᱟᱹᱱᱦᱩ ᱭᱩᱛᱷ ᱠᱞᱟᱵᱽ ᱵᱟᱦᱟ ᱯᱷᱟᱨᱢ᱾ ᱦᱳᱭ, ᱠᱟᱛᱷᱟ ᱫᱚ ᱱᱟᱦᱟᱜ ᱴᱷᱟᱹᱣᱠᱟᱹ ᱴᱷᱟᱹᱣᱠᱟᱹ ᱠᱟᱱᱟ᱾ ᱛᱚ ᱱᱚᱜᱼᱚᱭ ᱱᱟᱦᱟᱜ ᱵᱚᱱ ᱢᱮᱱᱟ 42, 42 ᱠᱷᱚᱱ ᱫᱚ ᱡᱟᱦᱟᱸ ᱵᱚᱱ ᱢᱮᱱᱮᱜᱼᱟ ᱥᱟᱞᱚ ᱢᱟᱨᱰᱤ, ᱛᱚ ᱛᱚ ᱟᱹᱰᱤᱜᱟᱱ ᱩᱯᱨᱩᱢ ᱫᱚ ᱱᱟᱦᱟᱜ ᱢᱮᱱᱟᱜᱼᱟ, ᱚᱱᱟ ᱫᱚ ᱡᱚᱛᱚ ᱦᱚᱲ ᱵᱚᱱ ᱵᱟᱲᱟᱭᱟ᱾ ᱛᱚ ᱢᱤᱫᱴᱟᱝ ᱴᱷᱟᱹᱣᱠᱟᱹ ᱠᱟᱛᱷᱟ ᱠᱟᱱᱟ, ᱚᱠᱚᱭᱟᱜ ᱪᱟᱛᱚᱢ ᱩᱢᱩᱞ ᱵᱟᱹᱱᱩᱜ ᱟᱱᱟ, ᱩᱱᱤ ᱫᱟᱜ ᱡᱟᱹᱲᱤ ᱨᱮᱫᱚ ᱦᱟᱸᱰᱮ ᱱᱟᱰᱮ ᱥᱚᱜᱮ ᱵᱟᱲᱟᱭᱟ᱾ ᱡᱟᱦᱟᱸᱭ ᱠᱚ, ᱡᱟᱦᱟᱸᱭ ᱞᱮᱝᱜᱩᱭᱮᱡᱽ ᱠᱚᱨᱮᱱᱟᱜ ᱥᱴᱮᱴ ᱵᱟᱹᱱᱩᱜ ᱟᱱᱟᱝ, ᱩᱱᱠᱩ ᱫᱚ ᱚᱱᱠᱟᱜᱮ ᱦᱟᱸᱰᱮ ᱱᱟᱰᱮ ᱠᱚ ᱥᱚᱫᱲᱮ ᱵᱟᱲᱟᱭ ᱠᱟᱱᱟ᱾ ᱛᱚ ᱱᱤᱱᱟᱹᱜ ᱠᱟᱛᱷᱟ ᱦᱩᱭᱩᱜ ᱠᱟᱱᱟ, ᱟᱵᱚ ᱯᱩᱭᱞᱩ ᱛᱮᱫᱚ ᱟᱵᱚ ᱢᱮᱢᱳᱨᱮᱱᱰᱟᱢ ᱠᱚᱫᱚ ᱵᱚᱱ ᱮᱢ ᱟᱠᱟᱫ ᱟᱹᱰᱤᱜᱟᱱ᱾ ᱢᱟᱭᱱᱚᱨᱤᱴᱤ ᱥᱴᱮᱴᱟᱥ ᱦᱩᱭᱩᱜ ᱠᱟᱱᱟ ᱡᱚᱛᱚ ᱠᱷᱚᱱ ᱧᱟᱢ ᱨᱮᱱᱟᱜ ᱦᱚᱠ ᱠᱟᱱᱟ, ᱟᱨ ᱱᱚᱣᱟ ᱫᱚ ᱥᱤᱰᱩᱞ ᱞᱮᱝᱜᱩᱭᱮᱡᱽ ᱠᱟᱱᱟ᱾ ᱡᱟᱦᱟᱸ ᱥᱤᱰᱩᱞ ᱞᱮᱝᱜᱩᱭᱮᱡᱽ ᱦᱤᱥᱟᱹᱵ ᱛᱮ ᱡᱩᱫᱤ ᱟᱵᱚ ᱢᱮᱢᱳᱨᱮᱱᱰᱟᱢ ᱛᱮ ᱵᱟᱭ ᱠᱟᱹᱢᱤᱭᱟ, ᱢᱩଭᱢᱮᱱᱴ ᱫᱚᱨᱠᱟᱨᱚᱜ ᱠᱟᱱᱟ, ᱡᱟᱦᱟᱸ ᱜᱚᱢᱠᱮ ᱠᱚᱠᱚ ᱞᱟᱹᱭ ᱟᱠᱟᱫᱼᱟ, ᱟᱹᱰᱤ ᱢᱟᱨᱟᱝ ᱦᱩᱞᱥᱟᱹᱭ ᱫᱚᱨᱠᱟᱨᱚᱜ ᱠᱟᱱᱟ᱾ ᱚᱱᱟ ᱞᱟᱹᱜᱤᱫ ᱫᱚ ᱟᱵᱚ ᱦᱚᱲᱢᱚ ᱨᱮ ᱦᱟᱹᱥᱩ ᱫᱚᱨᱠᱟᱨᱚᱜ ᱠᱟᱱᱟ᱾ ᱦᱮᱸ, ᱱᱚᱣᱟ ᱦᱟᱹᱥᱩ ᱦᱤᱡᱩᱜ ᱠᱟᱱᱟ ᱥᱮ ᱵᱟᱝᱟ? ᱫᱚᱥᱟᱨ ᱠᱟᱛᱷᱟ ᱫᱚ ᱦᱩᱭᱩᱜ ᱠᱟᱱᱟ ᱡᱮ ᱠᱳᱨᱴ ᱚᱯᱷ ᱞᱚ ᱛᱮ ᱪᱮᱫᱟᱜ ᱵᱟᱵᱚᱱ ᱪᱟᱞᱟᱜᱼᱟ? ᱟᱢ 2003 ᱨᱮᱢ ᱥᱤᱰᱩᱞᱟᱫ ᱞᱮᱭᱟ, ᱱᱤᱛ ᱫᱷᱟᱹᱨᱤᱡ ᱛᱮ ᱮᱡᱩᱠᱮᱥᱚᱱ ᱥᱤᱥᱴᱮᱢ ᱛᱮ ᱳᱰᱤᱥᱟ ᱥᱚᱨᱠᱟᱨ ᱪᱮᱫᱟᱜ ᱟᱢ ᱵᱟᱢ ᱤᱫᱤ ᱟᱠᱟᱫ ᱞᱮᱭᱟ? ᱛᱮᱥᱟᱨ ᱠᱟᱛᱷᱟ ᱫᱚ ᱦᱩᱭᱩᱜ ᱠᱟᱱᱟ, ᱡᱩᱫᱤ ᱥᱚᱨᱠᱟᱨ, ᱟᱵᱚ ᱢᱟ ᱴᱩᱣᱟᱹᱨ ᱦᱚᱯᱚᱱ ᱠᱟᱱᱟ ᱵᱚᱱ, ᱚᱠᱟ ᱨᱮᱦᱚᱸ ᱚᱠᱚᱭ ᱴᱷᱟᱶ ᱵᱟᱠᱚ ᱮᱢᱟᱵᱚᱱ ᱠᱟᱱᱟ, ᱚᱠᱚᱭ ᱜᱮ ᱴᱷᱟᱶ ᱮᱢᱚᱜ ᱠᱟᱱᱟᱭ, ᱡᱩᱫᱤ ᱵᱮᱝᱜᱚᱞ ᱵᱳᱨᱰ ᱟᱵᱚ ᱡᱟᱦᱟᱸ ᱱᱤᱛᱚᱜ CBSE ᱠᱚ, ICSE ᱡᱟᱦᱟᱸ ᱯᱟᱴᱮᱱ ᱢᱮᱱᱟᱜᱼᱟ, ᱡᱟᱦᱟᱸ ᱜᱮᱵᱚᱱ ᱥᱮᱸᱫᱽᱨᱟ ᱧᱟᱢ ᱛᱮ, ᱚᱱᱟ ᱞᱮᱠᱟᱛᱮ ᱥᱮᱞᱯᱷ ᱥᱤᱥᱴᱮᱢ ᱵᱚᱱ ᱵᱮᱱᱟᱣᱟ, ᱮᱡᱩᱠᱮᱥᱚᱱ ᱥᱤᱥᱴᱮᱢ, ᱚᱱᱟ ᱞᱟᱹᱜᱤᱫ ᱢᱤᱫᱴᱟᱝ ᱴᱨᱟᱥᱴ ᱵᱮᱱᱟᱜ ᱢᱟ᱾ ᱟᱹᱰᱤᱜᱟᱱ ᱜᱟᱶᱛᱟ ᱢᱮᱱᱟᱜ ᱠᱚᱣᱟ ᱡᱟᱦᱟᱸᱭ ᱠᱤ ᱩᱱᱠᱩ ᱠᱚ ᱠᱮᱯᱮᱵᱚᱞ ᱜᱮᱭᱟ ᱱᱚᱣᱟ ᱠᱚ ᱛᱚᱨᱟᱣ ᱫᱟᱲᱮᱭᱟᱜ ᱞᱟᱹᱜᱤᱫ᱾ ᱚᱠᱚᱭ ᱵᱳᱨᱰ ᱮ ᱮᱠᱥᱮᱯᱴ ᱵᱚᱱᱟ, ᱩᱱᱤ ᱞᱮᱠᱟᱛᱮ ᱡᱮᱢᱚᱱ ᱟᱵᱚᱨᱮᱱ ᱜᱤᱫᱽᱨᱟᱹ ᱠᱚ ᱵᱷᱟᱹᱜᱤ ᱞᱮᱠᱟᱱ ᱥᱮᱪᱮᱫ ᱵᱚᱱ ᱮᱢᱟ ᱠᱚᱣᱟ, ᱡᱷᱚᱛᱚ ᱨᱮᱠᱚ ᱴᱚᱠᱚᱨ ᱫᱟᱲᱮᱭᱟᱜ ᱢᱟ, ᱴᱚᱯᱚᱨ ᱫᱟᱲᱮᱭᱟᱜ ᱢᱟ᱾ ᱡᱮ ᱱᱤᱛᱚᱜ ᱪᱟᱹᱞᱩ ᱟᱠᱟᱱᱟ ᱥᱚᱨᱚᱥᱚᱛᱤ ᱥᱤᱥᱩ ᱢᱚᱱᱫᱤᱨ ᱨᱮ ᱪᱮᱫ ᱞᱮᱠᱟ ᱮᱡᱩᱠᱮᱥᱚᱱ ᱪᱟᱹᱞᱩ ᱟᱠᱟᱱᱟ ᱚᱱᱠᱟ᱾ ᱟᱨ ᱱᱚᱜᱼᱚ ᱱᱚᱣᱟ ᱵᱷᱤᱛᱨᱤ ᱛᱮ ᱡᱩᱫᱤ ᱥᱚᱨᱠᱟᱨ ᱟᱨᱦᱚᱸ ᱵᱟᱭ ᱮᱢᱟᱵᱚᱱ ᱠᱟᱱᱟ, ᱟᱵᱚ ᱥᱟᱸᱜᱮ ᱵᱚᱱᱟ, ᱢᱮᱱᱟᱜ ᱵᱚᱱ ᱜᱮᱭᱟ, ᱟᱵᱚ ᱢᱩᱪᱟᱹᱫ ᱫᱚ ᱟᱵᱚ ᱦᱚᱸ ᱢᱤᱫᱴᱟᱝ ᱥᱴᱮᱴ ᱵᱚᱱ ᱰᱤᱢᱟᱱᱰᱟ᱾ ᱡᱮᱦᱮᱛᱩ ᱞᱤᱝᱜᱩᱭᱤᱥᱴᱤᱠ ᱥᱴᱮᱴ ᱵᱮᱱᱟᱣ ᱟᱠᱟᱱᱟ ᱜᱚᱴᱟ ᱵᱷᱟᱨᱚᱛ ᱨᱮ, ᱟᱵᱚ ᱦᱚᱸ ᱱᱚᱣᱟ ᱰᱤᱢᱟᱱᱰ ᱛᱮᱵᱚᱱ ᱪᱟᱞᱟᱜᱼᱟ᱾ ᱟᱫᱚ ᱢᱩଭᱢᱮᱱᱴ ᱜᱮ ᱫᱚᱨᱠᱟᱨ ᱠᱟᱱᱟ, ᱡᱩᱢᱤᱫᱚᱜ ᱫᱚᱨᱠᱟᱨ ᱠᱟᱱᱟ᱾ ᱟᱹᱰᱤᱜᱟᱱ ᱥᱚᱨᱠᱟᱨ ᱠᱚ ᱦᱮᱡ ᱟᱠᱟᱱᱟ ᱠᱚ, ᱮᱲᱮ ᱟᱠᱟᱫ ᱵᱚᱱᱟ᱾ ᱮᱲᱮ ᱨᱮᱱᱟᱜ ᱢᱤᱫᱴᱟᱝ ᱠᱟᱨᱚᱱ ᱢᱮᱱᱟᱜᱼᱟ, ᱡᱮᱦᱮᱛᱩ ᱩᱲᱤᱥᱥᱟ ᱨᱮᱫᱚ ᱟᱹᱫᱤᱵᱟᱹᱥᱤ ᱯᱩᱭᱥᱟᱹ ᱚᱵᱷᱟᱵᱽ ᱵᱟᱹᱱᱩᱜ ᱟᱱᱟ, ᱚᱱᱟ ᱠᱚ ᱦᱟᱱᱛᱮ ᱠᱟᱛᱮ ᱱᱟᱛᱮ ᱠᱟᱛᱮ ᱢᱤᱫᱴᱟᱝ ᱧᱩᱛᱩᱢᱚᱜ ᱞᱮᱠᱟ ᱡᱟᱦᱟᱱᱟᱜ ᱟᱵᱚ ᱯᱟᱲᱦᱟᱣ ᱨᱮᱱᱟᱜ ᱥᱤᱥᱴᱮᱢ ᱪᱟᱹᱞᱩ ᱟᱠᱟᱱᱟ, ᱡᱟᱦᱟᱸᱭ ᱜᱚᱢᱠᱮ ᱠᱚ ᱚᱱᱟ ᱫᱚᱠᱚ ᱞᱟᱹᱭ ᱴᱷᱟᱹᱣᱠᱟᱹ ᱟᱠᱟᱫᱼᱟ᱾ ᱚᱱᱟ ᱥᱤᱥᱴᱮᱢ ᱠᱚ ᱪᱟᱹᱞᱩᱭ ᱨᱮᱱᱟᱜ ᱡᱮᱦᱮᱛᱩ ᱮᱴᱠᱮᱴᱚᱬᱮ ᱵᱟᱹᱱᱩᱜ ᱟᱱᱟ, ᱚᱱᱟ ᱠᱷᱟᱹᱛᱤᱨ ᱱᱚᱰᱮ ᱫᱚ ᱟᱵᱚ ᱱᱚᱣᱟ ᱢᱟᱭᱱᱚᱨᱤᱴᱤ ᱦᱚᱸ ᱵᱟᱭ ᱦᱩᱭ ᱫᱟᱲᱮᱭᱟᱜ ᱠᱟᱱᱟ᱾ ᱡᱷᱟᱲᱠᱷᱚᱸᱰ ᱨᱮ ᱦᱩᱭᱩᱜ ᱪᱚ ᱵᱟᱝ ᱪᱚᱝ, ᱵᱮᱝᱜᱚᱞ ᱨᱮ ᱱᱚᱣᱟ ᱠᱷᱟᱹᱛᱤᱨ ᱦᱩᱭ ᱠᱟᱱᱟ, ᱚᱸᱰᱮ ᱫᱚ ᱱᱚᱰᱮ ᱟᱹᱫᱤᱵᱟᱹᱥᱤ ᱯᱩᱭᱥᱟᱹ ᱧᱩᱛᱩᱢ ᱛᱮᱫᱚ ᱯᱩᱭᱥᱟᱹ ᱠᱚᱢ ᱜᱮᱭᱟ᱾ ᱟᱥᱟᱢ ᱨᱮ ᱦᱩᱭ ᱟᱠᱟᱱᱟ, ᱡᱮᱦᱮᱛᱩ ᱟᱹᱫᱤᱵᱟᱹᱥᱤ ᱯᱩᱭᱥᱟᱹ ᱠᱚᱢ ᱜᱮᱭᱟ, ᱚᱱᱟ ᱟᱹᱫᱤᱵᱟᱹᱥᱤ ᱯᱩᱭᱥᱟᱹ ᱠᱷᱟᱹᱛᱤᱨ ᱠᱚ ᱮᱲᱮᱭᱮᱫ ᱵᱚᱱᱟ᱾ ᱚᱱᱟ ᱠᱷᱟᱹᱛᱤᱨ ᱦᱚᱲᱢᱚ ᱨᱮ ᱡᱚᱞᱚᱱ ᱟᱨ ᱦᱟᱹᱥᱩ ᱦᱮᱡ ᱞᱮᱱᱠᱷᱟᱱ ᱜᱮ ᱢᱤᱥᱚᱱ ᱚᱞᱪᱤᱠᱤ ᱫᱚ ᱯᱩᱨᱟᱹᱜᱼᱟ᱾ ᱱᱤᱱ ᱱᱤᱱᱟᱹᱝ ᱛᱤᱱᱟᱹᱜ ᱜᱟᱱ ᱱᱟᱦᱟᱜ ᱞᱟᱹᱭ ᱜᱚᱲᱚ ᱮᱢ ᱠᱟᱛᱮ ᱠᱟᱛᱷᱟᱧ ᱢᱩᱪᱟᱹᱫ ᱠᱮᱜᱼᱟ᱾ ᱡᱚᱦᱟᱨ᱾ ᱟᱪᱪᱷᱟ, ᱟᱨ ᱢᱤᱫᱴᱮᱱ ᱟᱨᱫᱟᱥ ᱠᱤᱱ ᱫᱚᱦᱚ ᱟᱠᱟᱫᱼᱟ ᱟᱵᱚ ᱚᱱᱛᱚ ᱵᱟᱥᱠᱮ ᱜᱚᱢᱠᱮ ᱛᱟᱹᱠᱤᱱ, ᱟᱹᱠᱤᱱ ᱨᱚᱲ ᱥᱟᱱᱟᱭᱮᱫ ᱠᱤᱱᱟ, ᱟᱹᱠᱤᱱ ᱠᱤᱱ ᱨᱚᱲᱟ᱾ ᱥᱟᱱᱟᱢ ᱠᱚᱜᱮ ᱟᱹᱞᱤᱧᱟᱜ ᱞᱟᱥᱟᱬᱦᱮᱫ ᱜᱚᱰ ᱡᱚᱦᱟᱨ᱾ ᱛᱮᱦᱮᱧ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱚᱨᱜᱟᱱᱟᱭᱡᱤᱝ ᱠᱚᱢᱤᱴᱤ ᱡᱟᱦᱟᱸᱭ ᱡᱩᱢᱤᱫ ᱠᱷᱮᱨᱣᱟᱲ ᱯᱩᱨᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱟᱨ ᱥᱟᱱᱛᱟᱲᱤ ᱥᱟᱶᱦᱮᱫ ᱟᱠᱷᱲᱟ ᱥᱟᱯᱲᱟᱣ ᱛᱮ ᱡᱟᱦᱟᱸ ᱜᱮ ᱱᱟᱦᱟᱜ ᱜᱟᱶᱛᱟ ᱨᱤᱱ ᱦᱚᱲ ᱩᱲᱤᱥᱥᱟ ᱨᱮᱱᱟᱜ ᱠᱚᱬᱚ ᱚᱱᱩᱠᱚᱬᱚ ᱠᱷᱚᱱ ᱵᱚᱱ ᱥᱮᱴᱮᱨ ᱟᱠᱟᱱᱟ᱾ ᱛᱚ ᱱᱚᱣᱟ ᱫᱩᱯᱲᱩᱵ ᱢᱟ ᱟᱹᱰᱤ ᱱᱟᱯᱟᱭ ᱜᱮ ᱦᱩᱭᱩᱜ ᱠᱟᱱᱟ᱾ ᱛᱚ ᱟᱹᱞᱤᱧ ᱱᱚᱣᱟ Discussion on Development of Santali Education and Mission Ol Chiki 2025 ᱵᱤᱥᱚᱭ ᱛᱮ ᱨᱚᱲ ᱥᱟᱱᱟᱭᱮᱫ ᱞᱤᱧᱟ᱾ ᱠᱟᱛᱷᱟ ᱱᱚᱝᱠᱟᱜ ᱠᱟᱱᱟ, ᱟᱵᱚ ᱡᱟᱦᱟᱸ ᱜᱮᱵᱚᱱ ᱠᱟᱹᱢᱤ ᱠᱟᱱᱟ, ᱛᱮᱦᱮᱧ ᱱᱚᱣᱟ ᱟᱠᱷᱲᱟ ᱨᱮ ᱟᱵᱚᱨᱮᱱ ᱢᱟᱹᱡᱷᱤ ᱠᱚᱣᱟᱜ ᱢᱟᱱᱮ ᱥᱮᱴᱮᱨ ᱵᱟᱹᱱᱩᱜ ᱟᱱᱟ᱾ ᱡᱟᱦᱟᱸ ᱜᱮ ᱟᱵᱚ ᱜᱟᱶᱛᱟ ᱵᱚᱱ ᱦᱮᱡ ᱟᱠᱟᱱᱟ, ᱠᱤᱱᱛᱩ ᱱᱚᱣᱟ ᱟᱥᱟᱯᱟᱥᱤ ᱱᱚᱣᱟ ᱵᱷᱩᱵᱽᱱᱮᱥᱚᱨ ᱠᱚᱨᱮᱱ ᱢᱟᱹᱡᱷᱤ ᱠᱚᱦᱚᱸ ᱥᱮᱴᱮᱨ ᱨᱮ ᱵᱟᱹᱱᱩᱜ ᱠᱚᱣᱟ, ᱥᱮᱞᱮᱫ ᱵᱟᱹᱱᱩᱜ ᱠᱚᱣᱟ᱾ ᱛᱚ ᱵᱤᱱᱟᱹ ᱢᱟᱹᱡᱷᱤ ᱛᱮ ᱟᱹᱫᱤᱵᱟᱹᱥᱤ ᱠᱚᱣᱟᱜ, ᱥᱟᱱᱛᱟᱲ ᱠᱚᱣᱟᱜ ᱠᱚᱱ ᱥᱤ ᱠᱟᱹᱢᱤ ᱫᱚ ᱵᱟᱭ ᱥᱟᱠᱥᱮᱥᱚᱜᱼᱟ᱾ ᱥᱮᱫᱟᱭ ᱛᱟᱦᱮᱸ ᱠᱟᱱᱟ ᱟᱠᱷᱲᱟ ᱛᱟᱵᱚᱱ, ᱟᱨ ᱚᱱᱟ ᱟᱠᱷᱲᱟ ᱨᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱹᱛᱩ ᱟᱹᱛᱩ ᱫᱟᱬᱟ ᱠᱟᱛᱮ ᱚᱞᱪᱤᱠᱤ ᱥᱮᱪᱮᱫ ᱞᱟᱫ ᱠᱚᱣᱟᱭ, ᱪᱮᱫ ᱞᱟᱫ ᱠᱚᱣᱟᱭ ᱟᱨ ᱮ ᱥᱮᱬᱟ ᱞᱟᱜᱼᱟ᱾ ᱟᱨ ᱩᱱᱤᱭᱟᱜ ᱤᱱᱟᱹ ᱠᱩᱨᱩᱢᱩᱴᱩ ᱛᱮᱜᱮ ᱵᱷᱟᱨᱚᱛ ᱥᱚᱝᱵᱤᱫᱷᱟᱱ ᱨᱮᱱᱟᱜ ᱚᱥᱴᱚᱢ ᱚᱱᱩᱥᱩᱪᱤ ᱨᱮ ᱥᱟᱱᱛᱟᱲᱤ ᱵᱷᱟᱥᱟ ᱢᱟᱱᱚᱛ ᱮ ᱧᱟᱢ ᱟᱠᱟᱫᱼᱟ᱾ ᱛᱚ ᱛᱤᱱ ᱵᱷᱳᱨ ᱟᱵᱚ ᱢᱟᱹᱡᱷᱤ ᱠᱚ ᱱᱚᱣᱟ ᱨᱮ ᱵᱟᱵᱚᱱ ᱥᱮᱞᱮᱫ ᱠᱚᱣᱟ, ᱠᱮᱵᱚᱞ ᱜᱟᱶᱛᱟ ᱮᱠᱞᱟ ᱫᱩᱲᱩᱵ ᱠᱟᱛᱮ ᱠᱳᱱᱥᱤ ᱠᱟᱹᱢᱤ ᱫᱚ ᱵᱟᱭ ᱥᱟᱠᱥᱮᱥᱚᱜᱼᱟ᱾ ᱥᱟᱶᱛᱮ ᱱᱚᱣᱟ ᱢᱤᱫᱴᱤᱡ ᱯᱚᱞᱤᱴᱤᱠᱟᱞ ᱮᱝᱜᱮᱞ ᱛᱮᱦᱚᱸ ᱧᱮᱞ ᱫᱚᱨᱠᱟᱨ᱾ ᱡᱮᱦᱮᱛᱩ ᱥᱚᱨᱠᱟᱨ ᱨᱮ ᱡᱟᱦᱟᱸ ᱜᱮᱵᱚᱱ ᱞᱟᱹᱭ ᱠᱮᱜᱼᱟ, ᱜᱚᱢᱠᱮ ᱠᱚᱯᱮ ᱞᱟᱹᱭ ᱠᱮᱜᱼᱟ, ᱡᱚᱛᱚ ᱜᱮ ᱟᱵᱚᱨᱮᱱ ᱦᱚᱲ, 1 ᱱᱚᱢᱵᱚᱨ ᱠᱷᱚᱱ ᱟᱵᱚ ᱨᱟᱡᱽᱡᱚ ᱫᱷᱟᱹᱨᱤᱡ ᱨᱮᱦᱚᱸ, ᱠᱤᱱᱛᱩ ᱞᱮᱡᱤᱥᱞᱮᱴᱤᱵᱷ ᱨᱮ MLA ᱠᱚ, MP ᱠᱚ ᱱᱚᱣᱟ ᱵᱤᱥᱚᱭ ᱛᱮ ᱮᱥᱮᱢᱵᱞᱤ ᱨᱮ, ᱯᱟᱨᱞᱟᱢᱮᱱᱴ ᱨᱮ ᱱᱚᱣᱟ ᱠᱟᱛᱷᱟ ᱡᱩᱫᱤ ᱵᱟᱠᱚ ᱨᱚᱲᱟ, ᱮᱱᱠᱷᱟᱱ ᱫᱚ ᱱᱚᱣᱟ ᱠᱚᱫᱚ ᱤᱢᱯᱞᱤᱢᱮᱱᱴᱮᱥᱚᱱ ᱵᱟᱭ ᱦᱩᱭ ᱫᱟᱲᱮᱭᱟᱜᱼᱟ᱾ 2025 ᱡᱟᱦᱟᱸ ᱵᱚᱱ ᱢᱮᱱᱮᱜᱼᱟ, ᱛᱚ ᱛᱮᱦᱮᱧᱟᱜ ᱫᱤᱱ ᱨᱮᱦᱚᱸ ᱟᱹᱞᱤᱧ ᱱᱩᱠᱩ ᱡᱟᱦᱟᱸ ᱚᱨᱜᱟᱱᱟᱭᱡᱤᱝ ᱠᱚᱢᱤᱴᱤ ᱴᱷᱮᱱ ᱟᱹᱞᱤᱧ ᱟᱸᱥ ᱞᱤᱧ ᱫᱚᱦᱚᱭᱟ ᱡᱮ ᱟᱜᱟᱢ ᱫᱟᱨᱟᱢ ᱨᱮ ᱵᱷᱩᱵᱽᱱᱮᱥᱚᱨ ᱨᱮ ᱡᱚᱛᱚ MLA ᱠᱚ ᱯᱨᱮᱡᱮᱱᱴ ᱠᱚ ᱛᱟᱦᱮᱱ ᱠᱟᱱᱟ, ᱛᱮᱦᱮᱧ ᱢᱟ ᱥᱟᱱᱰᱮ ᱞᱮᱠᱟᱱ ᱫᱤᱱ ᱛᱟᱦᱮᱸ ᱠᱟᱱᱟ, ᱱᱤᱦᱟᱹᱛᱤ ᱟᱹᱫᱤᱵᱟᱹᱥᱤ MLA ᱠᱚᱠᱚ ᱛᱟᱦᱮᱸ ᱠᱚᱜ, ᱵᱟᱹᱲᱤᱡ ᱠᱚᱜᱼᱟ ᱦᱩᱛᱠᱟᱹᱢ᱾ ᱱᱚᱰᱮ ᱦᱩᱱᱟᱹᱝ ᱟᱵᱚ ᱛᱟᱞᱟ ᱨᱮᱠᱚ ᱛᱟᱦᱮᱸ ᱠᱚᱜ ᱠᱷᱟᱱ, ᱱᱚᱣᱟ ᱡᱟᱦᱟᱸ ᱜᱟᱞᱢᱟᱨᱟᱣ ᱨᱮᱱᱟᱜ ᱵᱷᱮᱞᱩ ᱠᱟᱹᱴᱤᱡ ᱵᱟᱲᱦᱟᱣ ᱧᱚᱜ ᱠᱚᱜᱼᱟ ᱟᱨ ᱜᱟᱞᱢᱟᱨᱟᱣ ᱠᱟᱹᱴᱤᱡ ᱯᱚᱡᱤᱴᱤᱵᱷ ᱣᱮ ᱛᱮ ᱪᱟᱞᱟᱣ ᱠᱚᱜᱼᱟ᱾ ᱱᱤᱱᱟᱹᱜ ᱢᱮᱱ ᱠᱟᱛᱮ ᱜᱮ ᱟᱹᱞᱤᱧᱟᱜ ᱠᱟᱛᱷᱟ ᱞᱤᱧ ᱢᱩᱪᱟᱹᱫᱮᱜᱼᱟ᱾ ᱡᱚᱛᱚ ᱠᱚᱜᱮ ᱡᱚᱦᱟᱨ᱾ ᱴᱷᱤᱠ ᱜᱮᱭᱟ, ᱨᱟᱡᱽᱠᱤᱥᱳᱨ ᱢᱟᱹᱡᱷᱤ ᱜᱚᱢᱠᱮ, ᱟᱹᱰᱤ ᱠᱷᱟᱴᱚ ᱢᱟᱪᱷᱟ ᱛᱮᱱᱟᱜ᱾ ᱢᱟᱱ ᱢᱟᱹᱪᱤ ᱨᱮ ᱫᱩᱲᱩᱵ ᱟᱠᱟᱱ ᱥᱟᱱᱟᱢ ᱜᱚᱢᱠᱮ ᱠᱚ, ᱟᱹᱞᱤᱧ ᱯᱟᱦᱴᱟ ᱠᱷᱚᱱᱟᱜ ᱡᱚᱦᱟᱨ᱾ ᱟᱹᱞᱤᱧ ᱫᱚᱞᱤᱧ ᱦᱩᱭᱩᱜ ᱠᱟᱱᱟ ᱨᱟᱡᱽᱠᱤᱥᱳᱨ ᱢᱟᱹᱡᱷᱤ, ᱟᱨ ᱟᱹᱞᱤᱧ ᱫᱚ ᱱᱟᱦᱟᱜ ᱚᱱᱠᱟ ᱠᱟᱹᱢᱤᱭᱟᱹ ᱞᱮᱠᱟ ᱛᱮᱫᱚ ᱟᱵᱚ ᱟᱥᱮᱠᱟ ᱵᱨᱟᱧᱪ ᱡᱟᱡᱽᱯᱩᱨ ᱯᱟᱦᱴᱟ ᱠᱷᱚᱱᱟᱜ ᱠᱮᱥᱤᱭᱟᱨ ᱞᱮᱠᱟᱛᱮ ᱢᱮᱱᱟᱜ ᱞᱤᱧᱟ, ᱟᱨ ᱥᱟᱶᱛᱮ ᱟᱹᱞᱤᱧ ᱜᱨᱟᱥ ᱞᱮᱵᱮᱞ ᱨᱮᱦᱚᱸ ᱞᱤᱧ ᱠᱟᱹᱢᱤ ᱠᱟᱱᱟ ᱢᱤᱫᱴᱟᱝ ᱠᱳᱚᱨᱰᱤᱱᱮᱴᱚᱨ ᱞᱮᱠᱟᱛᱮ᱾ ᱡᱟᱡᱽᱯᱩᱨ, ᱟᱵᱚ ᱱᱤᱛᱚᱜ ᱡᱮ ᱱᱚᱰᱮ ᱵᱚᱱ ᱡᱟᱦᱟᱸ ᱵᱚᱱ ᱠᱟᱛᱷᱟᱜ ᱠᱟᱱᱟ ᱚᱞᱪᱤᱠᱤ ᱢᱤᱥᱚᱱ 2025 ᱨᱮᱭᱟᱜ ᱠᱟᱛᱷᱟ, ᱛᱚ ᱟᱵᱚ ᱥᱟᱱᱟᱢ ᱜᱟᱶᱛᱟ ᱯᱟᱦᱴᱟ ᱠᱷᱚᱱᱟᱜ ᱪᱮᱫ ᱟᱵᱚ ᱱᱚᱣᱟ ᱨᱮᱭᱟᱜ ᱯᱟᱥᱱᱟᱣ, ᱵᱟᱝᱢᱟ ᱱᱚᱣᱟ ᱨᱮᱭᱟᱜ ᱮᱢ ᱚᱵᱡᱮᱠᱴ ᱟᱵᱚ ᱧᱟᱢ ᱞᱟᱹᱜᱤᱫ ᱪᱮᱫ ᱵᱚᱱ ᱤᱫᱤ ᱟᱠᱟᱫ, ᱪᱮᱫ ᱰᱤᱥᱤᱥᱚᱱ ᱟᱠᱟᱱᱟ, ᱚᱱᱟ ᱢᱟ ᱱᱟᱦᱟᱜ ᱟᱞᱮ ᱢᱟ ᱵᱟᱞᱮ ᱵᱟᱲᱟᱭᱟ᱾ ᱪᱮᱠᱟᱛᱮ ᱟᱞᱮ ᱱᱚᱣᱟ ᱡᱟᱡᱽᱯᱩᱨ ᱜᱟᱶᱛᱟ ᱫᱚ 2021 ᱠᱷᱚᱱᱟᱜ ᱯᱷᱚᱨᱢᱮᱥᱚᱱ ᱟᱠᱟᱱᱟ᱾ ᱛᱚ ᱟᱞᱮ ᱡᱮᱦᱮᱛᱩ ᱱᱟᱣᱟ ᱞᱮ ᱠᱟᱹᱢᱤ ᱠᱟᱱᱟ, ᱱᱟᱣᱟ ᱠᱟᱹᱢᱤ ᱵᱷᱤᱛᱤᱨ ᱨᱮ ᱟᱞᱮ ᱫᱚ ᱠᱮᱵᱚᱞ ᱯᱚᱱᱰᱤᱛ ᱵᱟᱵᱟ ᱛᱤᱠᱤᱱᱟᱜ ᱡᱟᱦᱟᱸ ᱟᱹᱠᱤᱱ ᱠᱟᱹᱢᱤ ᱨᱮᱭᱟᱜ ᱦᱚᱨ ᱡᱟᱦᱟᱸ ᱠᱤᱱ ᱩᱫᱩᱜ ᱞᱮᱫ ᱛᱟᱦᱮᱸ ᱡᱚᱜ, ᱡᱚᱥᱴ ᱠᱷᱟᱹᱞᱤ ᱟᱞᱮ ᱫᱚ ᱤᱱᱟᱹ ᱞᱮᱠᱟ ᱛᱮᱞᱮ ᱠᱟᱹᱢᱤ ᱠᱟᱱᱟ᱾ ᱠᱟᱹᱢᱤ ᱠᱟᱱᱟᱞᱮ ᱟᱞᱮ ᱫᱚ ᱱᱚᱣᱟ ᱞᱮᱠᱟᱛᱮ, ᱡᱚᱠᱷᱚᱱ ᱢᱤᱫᱴᱟᱝ ᱜᱟᱶᱛᱟ ᱯᱟᱦᱴᱟ ᱠᱷᱚᱱ ᱢᱤᱫᱴᱟᱝ ᱫᱟᱭᱤᱛᱛᱚ ᱞᱮ ᱤᱫᱤ ᱟᱠᱟᱫᱼᱟ, ᱟᱞᱮ ᱫᱚ ᱴᱚᱞᱟ ᱴᱚᱞᱟ ᱞᱮ ᱪᱟᱞᱟᱜ ᱠᱟᱱᱟ, ᱢᱟᱹᱡᱷᱤ ᱠᱚ ᱥᱟᱞᱟᱜ ᱞᱮ ᱫᱩᱲᱩᱵ ᱠᱟᱱᱟ, ᱚᱸᱰᱮᱱ ᱠᱚ ᱦᱚᱲ ᱟᱵᱚ ᱚᱞᱪᱤᱠᱤ ᱵᱟᱵᱚᱫ ᱛᱮᱞᱮ ᱵᱩᱡᱷᱟᱹᱣ ᱟᱠᱚ ᱠᱟᱱᱟ᱾ ᱟᱵᱚ ᱱᱤᱛᱚᱜᱟᱜ ᱚᱠᱛᱚ ᱨᱮ ᱡᱮᱱᱟᱨᱮᱞ ᱮᱡᱩᱠᱮᱥᱚᱱ ᱥᱟᱶᱛᱮ ᱚᱞᱪᱤᱠᱤ ᱮᱡᱩᱠᱮᱥᱚᱱ ᱛᱤᱱᱟᱹᱜ ᱞᱟᱹᱠᱛᱤᱭᱟᱱ ᱠᱟᱱᱟ, ᱚᱱᱮ ᱚᱱᱟ ᱠᱟᱛᱷᱟ ᱟᱞᱮ ᱦᱚᱲ ᱞᱮ ᱵᱩᱡᱷᱟᱹᱣ ᱟᱠᱚ ᱠᱟᱱᱟ᱾ ᱟᱨ ᱟᱹᱞᱤᱧ ᱞᱤᱧ ᱟᱥᱟᱭᱮᱫᱼᱟ, ᱱᱚᱣᱟ ᱰᱷᱟᱧᱪᱟ ᱛᱮᱜᱮ ᱡᱩᱫᱤ ᱵᱚᱱ ᱠᱟᱹᱢᱤᱭᱟ, ᱢᱟᱹᱡᱷᱤ ᱠᱚ ᱥᱟᱞᱟᱜ ᱰᱟᱭᱨᱮᱠᱴ ᱵᱚᱱ ᱴᱚᱪᱚᱜᱼᱟ, ᱦᱚᱲ ᱵᱚᱱ ᱵᱩᱡᱷᱟᱹᱣ ᱠᱚᱣᱟ, ᱡᱮᱱᱟᱨᱮᱞ ᱮᱡᱩᱠᱮᱥᱚᱱ ᱥᱟᱶᱛᱮ ᱟᱵᱚ ᱪᱤᱠᱤ ᱮᱡᱩᱠᱮᱥᱚᱱ ᱛᱤᱱᱟᱹᱜ ᱞᱟᱹᱠᱛᱤᱭᱟᱱ ᱠᱟᱱᱟ᱾ ᱛᱚ ᱱᱚᱣᱟ ᱡᱩᱫᱤ ᱦᱚᱲ ᱴᱷᱤᱠ ᱥᱟᱺᱦᱤᱡ ᱵᱚᱱ ᱵᱩᱡᱷᱟᱹᱣ ᱦᱚᱪᱚ ᱫᱟᱲᱮᱭᱟᱠᱚᱣᱟ, ᱮᱱᱠᱷᱟᱱ ᱫᱤᱱᱚᱠᱚ ᱫᱤᱱᱚ ᱦᱚᱲ ᱟᱵᱚ ᱱᱚᱣᱟ ᱰᱟᱦᱟᱨ ᱛᱮ ᱞᱟᱦᱟ ᱛᱮᱵᱚᱱ ᱟᱹᱜᱩ ᱫᱟᱲᱮᱭᱟᱠᱚᱣᱟ, ᱡᱟᱹᱥᱛᱤ ᱠᱷᱚᱱ ᱡᱟᱹᱥᱛᱤ ᱵᱚᱱ ᱟᱹᱜᱩ ᱫᱟᱲᱮᱭᱟᱠᱚᱣᱟ᱾ ᱢᱮᱱ ᱞᱮᱠᱷᱟᱱ ᱱᱚᱣᱟ ᱞᱮᱠᱟᱛᱮ ᱠᱟᱹᱢᱤ ᱦᱚᱨᱟ ᱨᱮ ᱟᱞᱮ 2021 ᱠᱷᱚᱱ ᱱᱮᱥ 2024 ᱵᱷᱳᱨ ᱛᱮ ᱱᱮᱥ ᱟᱞᱮ 2024 ᱡᱟᱦᱟᱸ ᱥᱤᱛᱩᱝ ᱠᱷᱮᱯ ᱵᱤᱱᱤᱰ ᱞᱮ ᱮᱢ ᱦᱚᱪᱚ ᱠᱮᱫ ᱠᱚᱣᱟ, ᱟᱞᱮ ᱚᱱᱟ ᱯᱟᱥᱴᱟ ᱠᱷᱚᱱᱟᱜ, ᱚᱱᱟ ᱵᱨᱟᱧᱪ ᱯᱟᱥᱴᱟ ᱠᱷᱚᱱᱟᱜ 430 ᱜᱤᱫᱽᱨᱟᱹ ᱟᱞᱮ ᱵᱤᱱᱤᱰ ᱞᱮ ᱮᱢ ᱦᱚᱪᱚ ᱟᱠᱟᱫ ᱠᱚ ᱛᱟᱦᱮᱸ ᱡᱚᱜ, ᱡᱟᱦᱟᱸ ᱠᱤ ᱮᱛᱚᱦᱚᱵ ᱥᱟᱞᱮ ᱨᱮᱠᱚ ᱛᱟᱦᱮᱸ ᱠᱟᱱᱟ 147 ᱡᱚᱱ ᱠᱚ ᱛᱟᱦᱮᱸ ᱠᱟᱱᱟ᱾ ᱱᱤᱱᱟᱹᱜ ᱦᱚᱲ ᱠᱚ ᱛᱟᱦᱮᱸ ᱠᱟᱱᱟ᱾ ᱤᱠᱷᱟᱹᱱ ᱱᱤᱭᱟᱹ 3 ᱥᱮᱨᱢᱟ ᱵᱷᱤᱛᱨᱤ ᱨᱮ, 3 ᱥᱮᱨᱢᱟ ᱵᱷᱤᱛᱨᱤ ᱨᱮ ᱟᱞᱮ 147 ᱠᱷᱚᱱᱟᱜ ᱱᱤᱛᱚᱜ 430 ᱠᱚ ᱦᱩᱭ ᱟᱠᱟᱱᱟ᱾ ᱛᱚ ᱟᱹᱞᱤᱧᱟᱜ ᱢᱮᱱ ᱨᱮᱭᱟᱜ ᱠᱟᱛᱷᱟ ᱫᱚ, ᱡᱩᱫᱤ ᱟᱵᱚ ᱱᱚᱝᱠᱟ ᱜᱮ ᱡᱩᱫᱤ ᱵᱚᱱ ᱠᱟᱹᱢᱤᱭᱟ, ᱮᱱᱠᱷᱟᱱ ᱟᱹᱞᱤᱧ ᱱᱚᱰᱮ ᱢᱤᱫᱴᱟᱝ ᱡᱤᱱᱤᱥ ᱦᱚᱸ ᱵᱟᱲᱟᱭ ᱥᱟᱱᱟᱭᱮᱫ ᱞᱤᱧᱟ ᱡᱮ ᱟᱵᱚ ᱫᱷᱚᱨᱚᱱ ᱫᱚ 2003 ᱠᱚᱨᱮ ᱠᱷᱚᱱᱟᱜ ᱡᱟᱦᱟᱸ ᱟᱵᱚ ᱚᱞᱪᱤᱠᱤ ᱟᱵᱚᱣᱟᱜ ᱵᱚᱱ ᱧᱟᱢ ᱟᱠᱟᱫᱼᱟ 8 ᱥᱤᱰᱩᱞ ᱨᱮ, ᱛᱚ ᱚᱠᱚᱭ ᱠᱚᱴᱷᱮᱱ, ᱟᱹᱞᱤᱧ ᱢᱟᱞᱤᱧ ᱡᱮᱦᱮᱛᱩ ᱞᱤᱧ ᱱᱟᱣᱟ ᱜᱮᱭᱟ, ᱟᱹᱞᱤᱧ ᱦᱚᱸ ᱵᱟᱲᱟᱭ ᱥᱟᱱᱟᱭᱮᱫ ᱞᱤᱧᱟ ᱡᱮ 2003 ᱠᱷᱚᱱᱟᱜ 2024 ᱵᱷᱤᱛᱨᱤ ᱨᱮ ᱚᱠᱚᱭ ᱠᱚᱴᱷᱮᱱ ᱚᱱᱠᱟ ᱴᱨᱟᱠ ᱨᱮᱠᱚᱨᱰ ᱢᱮᱱᱟᱜᱼᱟ ᱪᱮ 2023 ᱨᱮ ᱟᱵᱚ ᱛᱤᱱᱟᱹᱜ ᱚᱞᱪᱤᱠᱤ ᱛᱮ ᱞᱤᱴᱟᱨᱮᱥᱤ ᱵᱚ ᱛᱟᱦᱮᱸ ᱠᱟᱱᱟ ᱟᱨ ᱱᱤᱛᱚᱜ ᱛᱤᱱᱟᱹᱜ ᱵᱚᱱ ᱦᱩᱭ ᱟᱠᱟᱱᱟ᱾ ᱡᱩᱫᱤ ᱱᱚᱣᱟ ᱨᱮᱠᱚᱨᱰ ᱛᱟᱵᱚ ᱟᱵᱚ ᱴᱷᱮᱱ ᱵᱟᱭ ᱛᱟᱦᱮᱱᱟ, ᱮᱱᱠᱷᱟᱱ ᱟᱵᱚ ᱪᱮᱫ ᱞᱮᱠᱟᱨᱮ ᱢᱤᱫᱴᱟᱝ ᱴᱟᱨᱜᱮᱴ ᱵᱚᱱ ᱤᱫᱤ ᱫᱟᱲᱮᱭᱟᱜᱼᱟ ᱡᱮ 2025 ᱨᱮ ᱟᱞᱮ ᱱᱤᱱᱟᱹᱜ ᱯᱟᱨᱥᱮᱱᱴ ᱟᱞᱮ ᱞᱮ ᱤᱱᱠᱨᱤᱡᱟ ᱢᱮᱱᱛᱮ? ᱛᱮᱬᱩ ᱱᱚᱣᱟ ᱡᱤᱱᱤᱥ ᱦᱚᱸ ᱟᱵᱚ ᱚᱱᱟ ᱴᱨᱟᱠ ᱵᱮᱱᱟᱣ ᱛᱮ ᱦᱩᱭ ᱟᱵᱚᱱᱟ, ᱴᱨᱟᱠ ᱟᱵᱚ ᱯᱷᱚᱞᱳ ᱛᱮ ᱦᱩᱭ ᱟᱵᱚᱱᱟ ᱡᱮ ᱟᱵᱚ ᱱᱤᱛᱚᱜ ᱵᱷᱳᱨ ᱛᱮ 2024 ᱨᱮ ᱟᱵᱚ ᱱᱤᱱᱟᱹᱜ ᱯᱟᱨᱥᱮᱱᱴ ᱞᱤᱴᱟᱨᱮᱥᱤ ᱮᱡᱩᱠᱮᱥᱚᱱ ᱵᱚ ᱥᱤᱠᱳᱨ ᱟᱠᱟᱫᱼᱟ, ᱯᱚᱨᱚᱵᱚᱨᱛᱤ ᱦᱤᱡᱩᱜ 2025 ᱨᱮ ᱟᱵᱚ ᱚᱱᱟ ᱢᱤᱫᱴᱟᱝ ᱴᱟᱨᱜᱮᱴ ᱵᱚᱱ ᱤᱫᱤ ᱫᱟᱲᱮᱭᱟᱜᱼᱟ᱾ ᱯᱨᱚᱛᱷᱚᱢ ᱠᱟᱛᱷᱟ᱾ ᱫᱤᱛᱤᱭᱚ ᱠᱟᱛᱷᱟ ᱦᱩᱭᱩᱜ ᱠᱟᱱᱟ, ᱟᱵᱚ, ᱟᱹᱞᱤᱧ ᱡᱮᱛᱮ ᱜᱨᱟᱥ ᱞᱮᱵᱮᱞ ᱞᱤᱧ ᱠᱟᱹᱢᱤ ᱠᱟᱱᱟ, ᱛᱚ ᱢᱤᱫᱴᱟᱝ ᱡᱤᱱᱤᱥ ᱠᱚᱢᱤ ᱞᱤᱧ ᱧᱮᱞᱮᱜᱼᱟ, ᱢᱤᱫᱴᱟᱝ ᱡᱤᱱᱤᱥ ᱠᱷᱟᱴᱚ ᱞᱤᱧ ᱧᱮᱞᱮᱜᱼᱟ, ᱚᱱᱟ ᱫᱚ ᱦᱩᱭᱩᱜ ᱠᱟᱱᱟ ᱯᱚᱛᱚᱵ᱾ ᱚᱱᱟ ᱫᱚ ᱦᱩᱭᱩᱜ ᱠᱟᱱᱟ ᱯᱚᱛᱚᱵ᱾ ᱟᱵᱚ ᱯᱚᱛᱚᱵ ᱡᱟᱦᱟᱸ ᱞᱟᱛᱟᱨ ᱪᱟᱱᱟᱪ ᱨᱮ, ᱪᱮᱛᱟᱱ ᱪᱟᱱᱟᱪ ᱨᱮ, ᱟᱞᱮ ᱫᱚ ᱱᱟᱦᱟᱜ ᱞᱮ ᱱᱟᱣᱟ ᱜᱮᱭᱟ ᱡᱮᱦᱮᱛᱩ, ᱦᱟᱱᱛᱮ ᱛᱟᱱᱟᱞᱟ ᱟᱨ ᱵᱟᱠᱷᱟᱱ ᱪᱮᱛᱟᱱ ᱛᱟᱱᱟᱞᱟ ᱠᱟᱛᱷᱟ ᱫᱚ ᱵᱟᱹᱞᱤᱧ ᱢᱮᱱᱮᱜᱼᱟ᱾ ᱟᱵᱚ ᱱᱤᱭᱟᱹ ᱡᱤᱱᱤᱥ ᱨᱮ ᱞᱟᱛᱟᱨ ᱪᱟᱱᱟᱪ, ᱪᱮᱛᱟᱱ ᱪᱟᱱᱟᱪ ᱨᱮ ᱡᱟᱦᱟᱸ ᱡᱟᱦᱟᱸ ᱯᱚᱛᱚᱵ ᱠᱚ ᱟᱵᱚ ᱴᱷᱟᱶ ᱵᱚᱱ ᱮᱢ ᱟᱠᱟᱫᱼᱟ ᱠᱳᱨᱥ ᱨᱮ, ᱚᱱᱮ ᱚᱱᱟ ᱡᱤᱱᱤᱥᱴᱟ ᱠᱚ ᱴᱷᱤᱠ ᱥᱟᱺᱦᱤᱡ ᱛᱮ ᱵᱟᱹᱱᱩᱜᱼᱟ ᱢᱮᱱᱛᱮ ᱟᱹᱞᱤᱧ ᱞᱤᱧ ᱟᱹᱭᱠᱟᱹᱣᱮᱫᱼᱟ᱾ ᱱᱮᱜ ᱱᱤᱭᱟᱹ ᱡᱤᱱᱤᱥ ᱟᱵᱚ ᱯᱟᱨᱴᱤᱠᱩᱞᱟᱨ ᱨᱮ ᱦᱩᱭᱩᱜ ᱫᱚᱨᱠᱟᱨ᱾ ᱡᱮᱢᱚᱱ ᱠᱟᱹᱴᱤᱡ ᱟᱜᱮ ᱫᱟᱣ ᱠᱟᱹᱴᱤᱡ ᱮᱢ ᱧᱚᱜ ᱞᱤᱧ ᱵᱤᱱ, ᱠᱷᱟᱴᱚ ᱢᱟᱪᱷᱟ ᱞᱤᱧ ᱞᱟᱹᱭᱮᱫᱼᱟ᱾ ᱚᱠᱛᱚ ᱪᱟᱵᱟᱜ ᱠᱟᱱᱟ, ᱚᱠᱛᱚ ᱢᱟ, ᱦᱳᱭ, ᱚᱠᱛᱚ ᱢᱟ ᱪᱟᱵᱟᱜ ᱠᱟᱱ ᱜᱮᱭᱟ ᱜᱚᱢᱠᱮ, ᱡᱮ ᱢᱤᱫᱴᱟᱝ ᱟᱹᱞᱤᱧ ᱡᱮᱦᱮᱛᱩ ᱠᱷᱟᱴᱚ ᱛᱮᱵᱤᱱ ᱢᱮᱱ ᱠᱮᱜᱼᱟ᱾ ᱦᱳᱭ, ᱯᱷᱤᱞᱰ ᱨᱮᱞᱤᱧ ᱠᱟᱹᱢᱤ ᱠᱟᱱᱟ, ᱢᱤᱫᱴᱟᱝ ᱡᱤᱱᱤᱥ ᱠᱚᱢᱤ ᱞᱤᱧ ᱵᱩᱡᱷᱟᱹᱣᱮᱫᱼᱟ᱾ ᱚᱱᱮ ᱚᱱᱟ ᱡᱮᱦᱮᱛᱩ ᱢᱟᱱ ᱢᱟᱹᱪᱤ ᱨᱮ ᱟᱵᱚ ᱢᱮᱱᱟᱜ ᱠᱚᱣᱟ᱾ ᱢᱟᱲᱟᱝ ᱞᱟᱹᱭ ᱵᱤᱱ, ᱞᱟᱹᱭ ᱦᱳᱭ᱾ ᱛᱚ ᱱᱚᱜᱼᱚ ᱱᱚᱣᱟ ᱡᱤᱱᱤᱥ ᱟᱵᱚ ᱠᱞᱟᱥ ᱣᱟᱭᱤᱡ, ᱡᱮᱢᱚᱱ ᱫᱷᱚᱨᱚᱱᱛᱩ ᱚᱱᱟ ᱯᱚᱧᱪᱚᱢ ᱠᱞᱟᱥ ᱨᱮ ᱡᱟᱦᱟᱸ ᱥᱟᱵᱡᱮᱠᱴ ᱢᱮᱱᱟᱜᱼᱟ, ᱯᱚᱧᱪᱚᱢ ᱠᱞᱟᱥ ᱨᱮ ᱡᱮᱱᱟᱨᱮᱞ ᱮᱰᱩᱠᱮᱥᱚᱱ ᱠᱟᱛᱷᱟ, ᱯᱚᱧᱪᱚᱢ ᱠᱞᱟᱥ ᱨᱮ ᱡᱟᱦᱟᱸ ᱡᱟᱦᱟᱸ ᱥᱟᱵᱡᱮᱠᱴ ᱢᱮᱱᱟᱜᱼᱟ, ᱚᱱᱟ ᱫᱚ ᱢᱤᱫᱴᱟᱝ ᱴᱷᱟᱹᱣᱠᱟᱹ ᱟᱠᱟᱱᱟ᱾ ᱛᱚ ᱟᱵᱚ ᱫᱷᱚᱨᱚᱱᱛᱩ ᱚᱱᱟᱜᱮ ᱡᱮ ᱪᱮᱛᱟᱱ ᱪᱟᱱᱟᱪ ᱨᱮ ᱚᱠᱟ ᱚᱠᱟ ᱥᱟᱵᱡᱮᱠᱴ ᱤᱫᱤ ᱠᱟᱛᱮᱫ ᱟᱵᱚ ᱵᱚ ᱯᱟᱲᱦᱟᱣ ᱠᱚᱣᱟ, ᱚᱱᱟ ᱡᱤᱱᱤᱥᱴᱟ ᱫᱚ ᱟᱵᱚ ᱫᱚ ᱴᱷᱟᱹᱣᱠᱟᱹ ᱫᱚ ᱵᱟᱹᱱᱩᱜ ᱟᱹᱱᱤᱡ᱾ ᱛᱚ ᱱᱚᱣᱟ ᱫᱚ ᱯᱟᱨᱴᱤᱠᱩᱞᱟᱨ ᱴᱷᱟᱹᱣᱠᱟᱹ ᱫᱚᱨᱠᱟᱨ, ᱪᱟᱱᱟᱪ ᱣᱟᱭᱤᱡ ᱥᱟᱵᱡᱮᱠᱴ ᱴᱷᱟᱹᱣᱠᱟᱹ ᱫᱚᱨᱠᱟᱨ᱾ ᱱᱚᱣᱟ ᱠᱷᱟᱱ ᱫᱚ ᱟᱵᱚ ᱯᱟᱲᱦᱟᱣ ᱨᱮᱦᱚᱸ ᱵᱚᱱ ᱥᱩᱵᱤᱫᱷᱟᱜᱼᱟ, ᱜᱤᱫᱽᱨᱟᱹ ᱟᱵᱚ ᱢᱟᱱᱮ ᱠᱣᱟᱞᱤᱴᱤ ᱮᱰᱩᱠᱮᱥᱚᱱ ᱵᱚᱱ ᱮᱢ ᱫᱟᱲᱮᱭᱟᱠᱚᱣᱟ᱾ ᱱᱚᱣᱟ ᱢᱤᱫᱴᱟᱝ ᱠᱟᱛᱷᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱠᱷᱟᱹᱞᱤ ᱯᱚᱭᱮᱱᱴ ᱜᱮ ᱞᱟᱹᱭ ᱤᱫᱤ ᱵᱤᱱ, ᱯᱚᱭᱮᱱᱴ ᱜᱮ ᱞᱟᱹᱭ ᱤᱫᱤ ᱵᱤᱱ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱟᱵᱚ ᱱᱚᱣᱟ ᱚᱞᱪᱤᱠᱤ ᱡᱮ ᱯᱚᱨᱡᱚᱱᱛᱚ ᱯᱚᱭᱮᱱᱴ, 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 ᱯᱚᱭᱮᱱᱴ ᱞᱟᱹᱭ ᱵᱤᱱ᱾ ᱚᱞᱪᱤᱠᱤ ᱡᱮ ᱯᱚᱨᱡᱚᱱᱛᱚ ᱟᱵᱚ ᱜᱚᱵᱷᱢᱮᱱᱴ ᱴᱷᱮᱱ ᱠᱷᱚᱱᱟᱜ ᱚᱱᱟ ᱞᱟᱹᱭ ᱦᱩᱭ ᱠᱟᱱᱟ, ᱱᱟᱣᱟ ᱡᱤᱱᱤᱥ᱾ ᱦᱳᱭ᱾ ᱚᱱᱮ ᱚᱱᱟ ᱡᱤᱱᱤᱥ ᱜᱮ, ᱵᱟᱥ ᱤᱱᱟᱹ ᱢᱮᱱ ᱫᱷᱟᱨᱟ ᱠᱟᱛᱮ ᱜᱮ ᱱᱟᱦᱟᱜ ᱟᱭᱢᱟ ᱥᱟᱨᱦᱟᱣ᱾ ᱟᱹᱞᱤᱧᱟᱜ ᱤᱭᱟᱹ ᱫᱚᱞᱤᱧ ᱢᱩᱪᱟᱹᱫᱮᱜᱼᱟ᱾ ᱵᱤᱨᱚᱢ ᱥᱚᱨᱮᱱ, ᱫᱷᱚᱱᱭᱚᱵᱟᱫ᱾ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ᱾ ᱥᱟᱱᱟᱢ ᱠᱚ ᱞᱟᱥᱟᱬᱦᱮᱫ ᱜᱚᱰ ᱟᱨ ᱡᱚᱦᱟᱨ᱾ ᱤᱧ ᱫᱚ ᱪᱩᱦᱟᱹᱴ ᱢᱟᱹᱡᱷᱤ ᱦᱚᱯᱚᱱ ᱵᱷᱚᱸᱡᱽ᱾ ᱟᱫᱚ ᱛᱮᱦᱮᱧ ᱡᱟᱦᱟᱸ ᱵᱚ ᱨᱚᱯᱚᱲᱮᱱᱟ, ᱱᱚᱣᱟ ᱛᱮᱦᱮᱧ ᱨᱮᱜᱮ ᱢᱤᱫᱴᱟᱝ ᱢᱮᱢᱳᱨᱮᱱᱰᱟᱢ ᱵᱚ ᱨᱮᱰᱤ ᱢᱟ᱾ ᱛᱮᱦᱮᱧ ᱨᱮᱜᱮ ᱢᱤᱫᱴᱟᱝ ᱯᱷᱚᱨᱢᱮᱥᱚᱱᱚᱜ ᱢᱟ ᱟᱵᱚᱣᱟᱜ ᱢᱤᱫᱴᱟᱝ ᱠᱳᱨ ᱠᱚᱢᱤᱴᱤ ᱡᱟᱦᱟᱸ ᱵᱚ ᱞᱟᱹᱭᱮᱜᱼᱟ, ᱡᱩᱢᱤᱫ ᱠᱟᱛᱮᱫ ᱡᱚᱛᱚ ᱜᱟᱶᱛᱟ ᱤᱫᱤ ᱠᱟᱛᱮᱫ ᱚᱱᱟ ᱨᱮᱵᱚ ᱥᱩᱦᱤᱭᱟ᱾ ᱟᱨ ᱪᱤᱯ ᱢᱤᱱᱤᱥᱴᱟᱨ ᱥᱟᱞᱟᱜ ᱟᱹᱰᱤ ᱥᱩᱨ ᱫᱤᱱ ᱨᱮ ᱧᱟᱯᱟᱢᱚᱜ ᱞᱟᱹᱜᱤᱫ ᱢᱤᱫᱴᱟᱝ ᱴᱷᱟᱹᱣᱠᱟᱹ ᱩᱛᱟᱹᱨᱚᱜ ᱢᱟ᱾ ᱟᱨ ᱚᱱᱟ ᱫᱚ ᱠᱟᱸᱫᱽᱨᱟ ᱜᱚᱢᱠᱮ ᱛᱟᱹᱠᱤᱱ ᱠᱤᱱ ᱥᱮᱴᱮᱨ ᱟᱠᱟᱱᱟ, ᱚᱱᱟ ᱫᱚ ᱟᱹᱭᱩᱨ ᱵᱚᱱ ᱢᱟᱹᱠᱤᱱ, ᱟᱹᱰᱤ ᱥᱩᱨ ᱫᱤᱱ ᱨᱮᱠᱤᱱ ᱧᱟᱯᱟᱢ ᱦᱚᱪᱚ ᱵᱚᱱ ᱢᱟ᱾ ᱟᱨ ᱤᱱᱟᱹ ᱛᱟᱭᱚᱢ ᱡᱩᱫᱤ ᱦᱟᱸᱜ ᱵᱟᱠᱚ ᱢᱮᱫ ᱞᱩᱛᱩᱨᱟᱵᱚᱱ ᱠᱟᱱᱟ, ᱟᱫᱚ ᱚᱱᱟ ᱛᱟᱭᱚᱢ ᱛᱮᱢᱟ ᱟᱹᱰᱤ ᱞᱮᱠᱟᱱᱟᱜ ᱠᱟᱹᱢᱤ ᱦᱚᱨᱟ ᱠᱚ ᱞᱟᱹᱭ ᱤᱫᱤ ᱠᱮᱫ ᱛᱟᱵᱚᱱᱟ, ᱚᱱᱟ ᱞᱮᱠᱟ ᱵᱚ ᱠᱟᱹᱢᱤᱭᱟ᱾ ᱯᱩᱭᱞᱩ ᱫᱚ ᱱᱤᱛᱚᱜ ᱫᱚ ᱥᱤᱨᱟᱹ ᱢᱚᱱᱛᱨᱤ ᱥᱟᱞᱟᱜ ᱵᱚ ᱧᱟᱯᱟᱢᱟ ᱟᱨ ᱠᱳᱨ ᱠᱚᱢᱤᱴᱤ ᱛᱮᱦᱮᱧ ᱨᱮᱜᱮ ᱵᱚ ᱯᱷᱚᱨᱢᱮᱥᱚᱱ ᱩᱛᱟᱹᱨᱟ ᱢᱮᱱᱛᱮ ᱤᱧ ᱫᱩᱧ ᱢᱮᱱᱮᱫᱼᱟ᱾ ᱢᱟ ᱫᱚᱦᱲᱟ ᱛᱮ ᱥᱟᱱᱟᱢ ᱜᱚᱲᱚ ᱡᱚᱦᱟᱨ᱾ ᱟᱫᱚ ᱠᱷᱟᱴᱚ ᱛᱮᱜᱮ ᱱᱟᱦᱟᱜ ᱱᱤᱛᱚᱜ ᱡᱟᱦᱟᱸ ᱵᱚᱱ ᱨᱚᱯᱚᱲᱮᱱᱟ, ᱢᱮᱱ ᱞᱮᱠᱷᱟᱱ ᱱᱚᱣᱟ ᱱᱟᱦᱟᱜ ᱡᱟᱦᱟᱸ ᱨᱤᱡᱚᱞᱩᱥᱚᱱ ᱞᱮᱠᱟ ᱦᱩᱭᱩᱜ ᱠᱟᱱᱟ, ᱡᱟᱦᱟᱸ ᱵᱚᱱ ᱯᱷᱟᱭᱱᱟᱞ ᱞᱮᱜᱼᱟ, ᱚᱱᱟ ᱨᱮᱱᱟᱜ ᱜᱮ ᱢᱤᱫᱴᱟᱝ ᱯᱨᱚᱥᱛᱟᱵ ᱤᱧ ᱯᱟᱥᱴᱟ ᱠᱷᱚᱱᱤᱧ ᱫᱚᱦᱚᱭᱮᱫᱼᱟ᱾ ᱟᱨ ᱚᱱᱟ ᱯᱨᱚᱥᱛᱟᱵ ᱨᱮᱫᱚ ᱱᱟᱦᱟᱜ ᱟᱵᱚ ᱱᱤᱛᱚᱜ ᱡᱟᱦᱟᱸ ᱢᱩᱪᱟᱹᱫ ᱯᱮᱲᱟ ᱵᱚᱱ ᱢᱮᱱᱮᱫᱼᱟ ᱪᱮ ᱢᱟᱨᱟᱝ ᱯᱮᱲᱟ, ᱩᱱᱠᱤᱱ ᱴᱷᱮᱱ ᱚᱱᱟ ᱫᱚ ᱱᱟᱦᱟᱜ ᱱᱮᱦᱚᱨ ᱦᱚᱸ ᱛᱟᱦᱮᱱᱟ᱾ ᱟᱫᱚ ᱟᱹᱰᱤᱜᱟᱱ ᱦᱚᱲ ᱜᱮᱵᱚᱱ ᱢᱮᱱ ᱠᱮᱜᱼᱟ, ᱥᱚᱨᱠᱟᱨ ᱥᱟᱞᱟᱜ ᱥᱟᱹᱜᱟᱹᱭ ᱫᱚᱦᱚ ᱞᱟᱹᱜᱤᱫ ᱟᱨ ᱚᱸᱰᱮ ᱪᱮᱫ ᱞᱮᱠᱟᱨᱮ ᱠᱟᱹᱢᱤ ᱜᱮᱞᱮ ᱵᱤᱞᱤ ᱦᱩᱭ ᱫᱟᱲᱮᱭᱟᱜᱼᱟ᱾ ᱦᱳᱭ, ᱚᱱᱟ ᱢᱤᱫᱴᱟᱝ ᱟᱵᱚ ᱠᱚᱢᱤᱴᱤ ᱵᱚᱱ ᱵᱮᱨᱮᱫᱟ, ᱮᱱᱟᱝ ᱠᱷᱚᱱ ᱢᱮᱱᱚᱜᱚᱜ ᱠᱟᱱᱟ, ᱢᱤᱫᱴᱟᱝ ᱠᱳᱚᱨᱰᱤᱱᱮᱥᱚᱱ ᱠᱚᱢᱤᱴᱤ ᱵᱚᱱ ᱵᱮᱨᱮᱫᱟ᱾ ᱟᱨ ᱚᱱᱟ ᱠᱳᱚᱨᱰᱤᱱᱮᱥᱚᱱ ᱠᱚᱢᱤᱴᱤ ᱫᱚ ᱱᱤᱛᱚᱜ ᱡᱟᱦᱟᱸᱭ ᱯᱨᱮᱡᱮᱱᱴ ᱢᱮᱱᱟᱜ ᱠᱚᱣᱟ, ᱩᱱᱠᱩᱣᱟᱜ ᱛᱮᱜᱮ ᱦᱩᱭᱩᱜ ᱢᱟ᱾ ᱱᱤᱛᱚᱜ ᱡᱟᱦᱟᱸᱭ ᱠᱚ ᱥᱟᱯᱲᱟᱣ ᱞᱮᱜᱼᱟ, ᱩᱱᱠᱩ ᱜᱮ ᱚᱱᱟ ᱠᱚᱢᱤᱴᱤ ᱫᱚ ᱱᱤᱛᱚᱜ ᱯᱨᱮᱡᱮᱱᱴ ᱡᱟᱦᱟᱸ ᱢᱮᱱᱟᱜ ᱠᱚᱣᱟ, ᱩᱱᱠᱩ ᱟᱱᱛᱮ ᱚᱱᱟ ᱦᱩᱭᱩᱜᱼᱟ᱾ ᱟᱪᱪᱷᱟ, ᱟᱨ ᱱᱚᱝᱠᱟ ᱦᱮᱡ ᱮᱱᱟ ᱡᱮ ᱠᱚᱢᱚᱱ ᱟᱡᱮᱱᱰᱟ ᱟᱨ ᱠᱚᱢᱚᱱ ᱢᱤᱫᱴᱟᱝ ᱰᱤᱢᱟᱱᱰ ᱡᱟᱦᱟᱸ, ᱚᱱᱟ ᱫᱚ ᱱᱩᱠᱩ ᱠᱚᱢᱤᱴᱤ ᱜᱮ ᱱᱤᱛᱚᱜ ᱡᱟᱦᱟᱸ ᱯᱮᱭᱟ ᱯᱩᱱᱭᱟ ᱠᱚᱣᱟᱜ ᱢᱟ ᱢᱮᱱᱟᱜ ᱜᱮᱭᱟ ᱰᱤᱢᱟᱱᱰ, ᱵᱟᱠᱷᱟᱱ ᱟᱡᱮᱱᱰᱟ ᱦᱚᱸ, ᱚᱱᱟ ᱠᱚ ᱟᱨ ᱛᱤᱱᱟᱹᱜ ᱜᱟᱱ ᱦᱚᱲ ᱴᱷᱮᱱ ᱠᱷᱚᱱᱟᱜ ᱠᱩᱞᱤ ᱠᱟᱛᱮ ᱚᱱᱟ ᱢᱤᱫᱴᱟᱝ ᱟᱠᱚ ᱜᱮᱠᱚ ᱵᱮᱱᱟᱣ ᱢᱟ, ᱚᱱᱟ ᱟᱡᱮᱱᱰᱟ ᱟᱨ ᱰᱤᱢᱟᱱᱰ, ᱟᱨ ᱚᱱᱟ ᱜᱨᱩᱯ ᱨᱮᱠᱚ ᱟᱲᱟᱜ ᱟᱵᱚᱱ ᱢᱟ᱾ ᱚᱠᱚᱭ ᱚᱱᱟ ᱥᱚᱝᱥᱳᱫᱷᱚᱱ ᱨᱮᱱᱟᱜ ᱢᱮᱱᱟᱜ ᱠᱷᱟᱱ ᱩᱱᱠᱩ ᱚᱱᱟ ᱛᱮᱠᱚ ᱞᱟᱹᱭ ᱨᱩᱣᱟᱹᱲᱟ᱾ ᱟᱨ ᱚᱱᱟ ᱫᱚ ᱢᱤᱫ ᱠᱷᱚᱱᱟᱜ ᱵᱟᱹᱲᱛᱤ ᱦᱩᱭ ᱫᱟᱲᱮᱭᱟᱜᱼᱟ᱾ ᱱᱚᱣᱟ, ᱦᱳᱭ, ᱚᱱᱟ ᱱᱟᱦᱟᱜ ᱢᱮᱢᱳᱨᱮᱱᱰᱟᱢ ᱠᱟᱛᱷᱟ ᱪᱟᱵᱟᱭᱮᱱᱟ᱾ ᱟᱨ ᱚᱱᱟ ᱡᱟᱦᱟᱸ ᱢᱮᱢᱳᱨᱮᱱᱰᱟᱢ ᱵᱮᱱᱟᱣᱮᱱ ᱛᱟᱵᱚᱱᱟ, ᱚᱱᱟ ᱢᱮᱢᱳᱨᱮᱱᱰᱟᱢ ᱤᱫᱤ ᱠᱟᱛᱮ ᱥᱤᱮᱢ ᱴᱷᱮᱱ ᱵᱚᱱ ᱥᱮᱱᱚᱜᱼᱟ, ᱨᱚᱯᱚᱲᱚᱜᱼᱟ ᱵᱚᱱ᱾ ᱟᱨ ᱚᱱᱟ ᱫᱚ ᱱᱤᱛᱚᱜ ᱱᱟᱦᱟᱜ ᱡᱟᱦᱟᱸ ᱟᱵᱚ ᱯᱮᱲᱟ ᱨᱩᱯ ᱛᱮᱵᱚᱱ ᱧᱟᱢ ᱟᱠᱟᱫ ᱠᱤᱱᱟ, ᱯᱟᱹᱦᱤᱞ ᱦᱚᱸ ᱟᱹᱠᱤᱱ ᱚᱱᱟ ᱥᱟᱶ ᱨᱮᱠᱤᱱ ᱛᱟᱦᱮᱸ ᱠᱟᱱᱟ ᱯᱨᱚᱛᱟᱯ ᱡᱮᱱᱟ ᱡᱚᱠᱷᱟ, ᱱᱤᱛᱚᱜ ᱫᱚ ᱟᱹᱠᱤᱱ ᱥᱚᱨᱠᱟᱨ ᱨᱮ ᱢᱮᱱᱟᱜ ᱠᱤᱱᱟ, ᱚᱱᱟᱛᱮ ᱟᱹᱠᱤᱱ ᱴᱷᱮᱱ ᱠᱷᱚᱱ ᱱᱤᱛᱚᱜ ᱜᱮ ᱚᱱᱟ ᱱᱮᱦᱚᱨᱤᱧ ᱫᱚᱦᱚᱭᱮᱫᱼᱟ, ᱱᱚᱜᱼᱚᱭ ᱡᱟᱦᱟᱸ ᱵᱮᱱᱟᱜᱼᱟ, ᱩᱱᱠᱤᱱ ᱥᱟᱞᱟᱜ ᱟᱹᱠᱤᱱ ᱨᱚᱯᱚᱲ ᱠᱟᱛᱮ ᱥᱤᱮᱢ ᱥᱟᱶᱛᱮ ᱚᱱᱟ ᱵᱤᱵᱷᱟᱜᱤᱭᱚ ᱢᱚᱱᱛᱨᱤ ᱟᱨ ᱢᱟᱲᱟᱝ ᱞᱮᱠᱟ ᱠᱚᱢᱤᱥᱚᱱᱟᱨ ᱠᱚ ᱟᱨ ᱩᱱᱠᱩ ᱰᱟᱭᱨᱮᱠᱴᱚᱨ ᱠᱚ ᱡᱟᱦᱟᱱᱟᱜ ᱚᱱᱟᱨᱮ ᱡᱚᱲᱟᱣ ᱠᱚ ᱛᱟᱦᱮᱱ ᱫᱚ, ᱩᱱᱠᱩ ᱥᱟᱞᱟᱜ ᱢᱤᱫᱴᱟᱝ ᱢᱟᱨᱟᱝ ᱫᱩᱯᱲᱩᱵ ᱦᱩᱭᱩᱜᱼᱟ᱾ ᱚᱸᱰᱮ ᱠᱷᱟᱱ ᱫᱚ ᱡᱟᱦᱟᱸᱭ ᱜᱮ ᱡᱟᱦᱟᱱᱟᱜ ᱮ ᱢᱮᱱᱟ, ᱪᱮᱫ ᱜᱟᱱᱚᱜᱼᱟ ᱥᱮ ᱵᱟᱝ ᱱᱤᱭᱟᱹ ᱫᱩᱥᱴᱤ ᱫᱚ, ᱚᱱᱟ ᱛᱮᱞᱟ ᱨᱩᱣᱟᱹᱲ ᱠᱚ ᱮᱢᱟ ᱟᱨ ᱚᱱᱟ ᱴᱷᱟᱹᱣᱠᱟᱹ ᱢᱤᱫᱴᱟᱝ ᱦᱩᱭ ᱫᱟᱲᱮᱭᱟᱜᱼᱟ, ᱢᱤᱫᱴᱟᱝ ᱨᱤᱡᱩᱞᱩᱥᱚᱱ ᱞᱮᱠᱟ ᱴᱷᱤᱠ ᱯᱟᱥ ᱦᱩᱭ ᱫᱟᱲᱮᱭᱟᱜᱼᱟ᱾ ᱟᱨ ᱚᱱᱟ ᱛᱟᱞᱟ ᱨᱮᱦᱚᱸ ᱱᱚᱜᱼᱚᱭ ᱡᱟᱦᱟᱸ ᱨᱤᱡᱩᱞᱩᱥᱚᱱ ᱠᱚ ᱡᱟᱦᱟᱸ ᱰᱤᱢᱟᱱᱰ ᱠᱚᱵᱚᱱ ᱴᱷᱟᱹᱣᱠᱟᱹᱭᱟ, ᱚᱱᱟ ᱫᱚ ᱫᱤᱱ ᱵᱟᱵᱚᱱ ᱫᱩᱲᱩᱵ ᱫᱟᱲᱮᱭᱟᱜᱼᱟ, ᱜᱩᱜᱩᱞ ᱢᱤᱴ ᱢᱟᱫᱽᱫᱷᱚᱢ ᱛᱮ ᱚᱱᱟ ᱠᱚᱵᱚᱱ ᱨᱚᱯᱚᱲᱚᱜᱼᱟ᱾ ᱱᱚᱜᱼᱚᱭ ᱱᱟᱜ ᱠᱳᱨ ᱠᱚᱢᱤᱴᱤ ᱨᱮᱱᱟᱜ ᱜᱩᱜᱩᱞ ᱢᱤᱴ ᱢᱟᱫᱽᱫᱷᱚᱢ ᱛᱮ᱾ ᱦᱚᱸ, ᱴᱷᱤᱠ ᱜᱮᱭᱟ᱾ ᱦᱳᱭ, ᱚᱱᱟ ᱠᱚᱫᱚ ᱜᱩᱜᱩᱞ ᱢᱤᱴ ᱢᱟᱫᱽᱫᱷᱚᱢ ᱛᱮ ᱚᱱᱟ ᱠᱚᱫᱚ ᱥᱚᱝᱜᱨᱚᱦᱚᱜᱼᱟ ᱢᱚᱛᱚ ᱠᱚ᱾ ᱦᱮᱸ᱾ ᱦᱳᱭ, ᱟᱫᱚ ᱤᱱᱟᱹᱜ ᱜᱮ ᱢᱟ ᱱᱤᱛᱚᱜ ᱫᱚ ᱱᱚᱜᱼᱚ ᱱᱚᱝᱠᱟ, ᱱᱚᱣᱟ ᱠᱚ ᱡᱟᱦᱟᱱᱟᱜ ᱴᱷᱟᱹᱣᱠᱟᱹᱭᱮᱱᱟ, ᱱᱚᱣᱟ ᱴᱷᱟᱹᱣᱠᱟᱹ ᱚᱱᱩᱥᱟᱨ ᱠᱟᱹᱢᱤ ᱨᱮᱱᱟᱜ ᱡᱟᱦᱟᱸ ᱢᱟᱲᱟᱝᱚᱜᱼᱟ, ᱚᱱᱟ ᱫᱚ ᱱᱟᱦᱟᱜ ᱱᱩᱠᱩ ᱠᱟᱸᱫᱽᱨᱟ ᱜᱚᱢᱠᱮ ᱛᱟᱹᱠᱤᱱ ᱦᱚᱛᱮ ᱛᱮᱵᱚᱱ ᱜᱮᱞᱮ ᱵᱤᱞᱤ ᱦᱚᱪᱚᱭᱟ, ᱛᱚᱵᱚᱱ ᱢᱮᱱ ᱦᱚᱪᱚᱭᱮᱫᱼᱟ᱾ ᱤᱧ ᱱᱤᱛᱤᱧ ᱠᱩᱢᱩᱴ ᱯᱟᱥᱴᱟ ᱠᱷᱚᱱᱤᱧ ᱢᱮᱱ ᱦᱚᱪᱚ ᱠᱮᱜᱼᱟ᱾ ᱟᱫᱚ ᱢᱟ ᱚᱱᱟ ᱠᱚ ᱢᱮᱥᱟ ᱢᱤᱥᱤ ᱠᱟᱛᱮ ᱟᱹᱠᱤᱱᱟᱜ ᱵᱚᱠᱛᱚᱵᱽᱵᱚ ᱱᱤᱛᱚᱜ ᱟᱵᱚ ᱥᱟᱢᱟᱝ ᱨᱮᱠᱚ ᱫᱚᱦᱚᱭᱟ᱾ ᱤᱧ ᱱᱮᱦᱚᱨᱚᱜ ᱠᱟᱱᱟ, ᱢᱟ ᱦᱤᱡᱩᱜ᱾